ᱛᱚ ᱤᱧ ᱛᱟᱭᱚᱢ ᱨᱮ ᱧᱮᱞᱟ ᱯᱮ ᱪᱟᱭᱱᱟ ᱨᱮᱭᱟᱜ ᱵᱩᱞᱮᱴ ᱴᱨᱮᱱ ᱢᱮᱱᱟᱜᱼᱟ, ᱟᱨ ᱛᱮᱦᱮᱧ ᱫᱚ ᱪᱟᱭᱱᱟ ᱨᱮᱭᱟᱜ ᱵᱩᱞᱮᱴ ᱴᱨᱮᱱ ᱛᱮᱵᱚᱱ ᱴᱨᱟᱵᱷᱮᱞᱟ᱾ ᱟᱹᱰᱤ ᱤᱱᱴᱟᱨᱮᱥᱴᱤᱝ ᱥᱴᱳᱨᱤ ᱱᱚᱣᱟ ᱧᱩᱛᱩᱢ ᱛᱮ ᱟᱸᱡᱚᱢ ᱟᱠᱟᱫᱼᱟ, ᱟᱨ ᱟᱹᱰᱤ ᱤᱱᱴᱟᱨᱮᱥᱴᱤᱝ ᱜᱮ᱾ ᱪᱟᱭᱱᱟ ᱨᱮᱭᱟᱜ ᱴᱨᱮᱱ ᱨᱮ ᱢᱤᱱᱟᱹᱧᱟ, ᱢᱮᱱᱠᱷᱟᱱ ᱟᱯᱮ ᱯᱮ ᱵᱷᱟᱹᱵᱤᱭᱟ ᱠᱤ ᱱᱚᱣᱟ ᱫᱚ ᱯᱩᱨᱟᱹ ᱨᱮᱥᱴᱩᱨᱮᱱᱴ ᱞᱮᱠᱟ, 5 ᱥᱴᱟᱨ ᱦᱳᱴᱮᱞ ᱞᱮᱠᱟ ᱯᱮ ᱴᱷᱤᱠᱟᱹᱭᱟ᱾ ᱱᱤᱛᱚᱝ ᱫᱚ ᱵᱤᱡᱽᱱᱮᱥ ᱠᱞᱟᱥ ᱧᱮᱞ ᱤᱧ ᱦᱮᱡ ᱟᱠᱟᱱᱟ᱾ ᱵᱤᱡᱽᱱᱮᱥ ᱠᱞᱟᱥ ᱱᱚᱰᱮ ᱪᱮᱫ ᱞᱮᱠᱟᱱᱟᱜ ᱢᱮᱱᱟᱜᱼᱟ, ᱛᱷᱚᱲᱟᱧ ᱫᱮᱠᱷᱟᱣ ᱟᱯᱮᱭᱟ᱾ ᱵᱤᱡᱽᱱᱮᱥ ᱠᱞᱟᱥ ᱨᱮᱭᱟᱜ ᱠᱚᱢᱯᱟᱨᱴᱢᱮᱱᱴ ᱯᱩᱨᱟᱹ ᱡᱟᱦᱟᱸ ᱤᱭᱟᱹ ᱢᱮᱱᱟᱜᱼᱟ, ᱱᱚᱰᱮ ᱧᱮᱞ ᱯᱮ, ᱱᱚᱣᱟ ᱫᱚ ᱵᱤᱡᱽᱱᱮᱥ ᱠᱞᱟᱥ ᱥᱤᱴ ᱠᱟᱱᱟ᱾ ᱵᱷᱟᱹᱭ, ᱴᱨᱮᱱ ᱠᱟᱱᱟ ᱥᱮ ᱯᱷᱞᱟᱭᱤᱴ ᱠᱟᱱᱟ, ᱵᱟᱭ ᱴᱷᱤᱠᱟᱹᱜ ᱠᱟᱱᱟ᱾ ᱯᱟᱣᱟᱨ ᱚᱱ ᱨᱮᱭᱟᱜ ᱢᱳᱵᱟᱭᱤᱞ ᱨᱮ ᱡᱟᱦᱟᱸ ᱞᱮᱠᱟ ᱛᱟᱦᱮᱱᱟ, ᱱᱚᱣᱟ ᱫᱷᱚᱨᱚᱧ ᱚᱛᱟᱭᱟ, ᱪᱮᱫ ᱪᱤᱠᱟᱹᱜᱼᱟ ᱵᱟᱲᱟᱭᱟ ᱯᱮ? ᱧᱮᱞ ᱯᱮ, ᱞᱟᱭᱤᱴ ᱯᱩᱨᱟᱹ ᱡᱩᱞ ᱮᱱᱟ ᱱᱚᱣᱟ ᱜᱞᱟᱥ ᱨᱮᱭᱟᱜ᱾ ᱟᱨ ᱱᱚᱰᱮ ᱴᱤᱠᱴᱚᱠ ᱦᱚᱸᱧ ᱵᱮᱱᱟᱣ ᱫᱟᱲᱮᱭᱟᱜᱼᱟ, ᱵᱟᱴ ᱱᱚᱣᱟ ᱫᱚ ᱤᱧᱟᱹᱜ ᱵᱟᱛᱷᱨᱩᱢ ᱠᱟᱱᱟ᱾ ᱯᱩᱨᱟᱹ ᱟᱹᱰᱤ ᱤᱱᱴᱟᱨᱮᱥᱴᱤᱝ ᱤᱱᱴᱟᱨᱮᱥᱴᱤᱝ ᱡᱤᱱᱤᱥ᱾ ᱪᱟᱭᱱᱟ ᱨᱮᱫᱚ ᱟᱡᱤᱵ ᱟᱡᱤᱵ ᱜᱟᱹᱰᱤ ᱯᱮ ᱧᱮᱞ ᱧᱟᱢᱟ᱾ ᱧᱮᱞ ᱯᱮ, ᱱᱚᱰᱮ ᱢᱤᱫᱴᱟᱝ ᱚᱴᱳ ᱞᱮᱠᱟᱱᱟᱜ ᱢᱮᱱᱟᱜᱼᱟ, ᱡᱟᱦᱟᱸ ᱫᱚ ᱮᱠᱪᱩᱭᱮᱞᱤ ᱵᱟᱨ ᱦᱚᱲ ᱜᱮ, ᱥᱟᱢᱟᱝ ᱨᱮ ᱢᱤᱫ ᱦᱚᱲᱮ ᱫᱩᱲᱩᱵ ᱫᱟᱲᱮᱭᱟᱜᱼᱟ, ᱛᱟᱭᱚᱢ ᱨᱮ ᱢᱤᱫ ᱦᱚᱲ, ᱟᱨ ᱵᱟᱨ ᱦᱚᱲ ᱵᱟᱠᱷᱨᱟ ᱚᱴᱳ᱾ ᱧᱮᱞ ᱯᱮ, ᱥᱟᱢᱟᱝ ᱠᱷᱚᱱ ᱛᱤᱱᱟᱹᱜ ᱮᱛᱟᱝ ᱜᱮᱭᱟ, ᱧᱮᱞ ᱯᱮ᱾ ᱪᱟᱭᱱᱟ ᱨᱮ ᱢᱤᱫ ᱦᱟᱴ ᱦᱩᱭᱮᱱᱟ ᱛᱤᱧ 8 ᱫᱤᱱ, ᱟᱨ ᱛᱮᱦᱮᱧ ᱵᱤᱡᱤᱝ ᱡᱟᱦᱟᱸ ᱥᱤᱴᱤ ᱛᱟᱦᱮᱸ ᱞᱮᱱᱟ, ᱚᱱᱟ ᱵᱟᱹᱜᱤ ᱠᱟᱛᱮ ᱥᱤᱭᱟᱱ ᱥᱤᱴᱤᱧ ᱥᱮᱱᱚᱜ ᱠᱟᱱᱟ᱾ ᱛᱚ ᱵᱩᱞᱮᱴ ᱴᱨᱮᱱ ᱛᱮ ᱱᱟᱜ ᱤᱧ ᱥᱮᱱᱚᱜ ᱞᱟᱹᱜᱤᱫ᱾ ᱛᱚ ᱱᱚᱣᱟ ᱫᱚ ᱪᱟᱭᱱᱟ ᱨᱮᱭᱟᱜ ᱯᱨᱚᱛᱷᱚᱢ ᱛᱟᱵᱚ ᱞᱚᱝᱜᱮᱥᱴ ᱵᱩᱞᱮᱴ ᱴᱨᱮᱱ ᱨᱮᱭᱟᱜ ᱮᱠᱥᱯᱤᱨᱤᱭᱮᱱᱥ ᱦᱩᱭᱩᱜ ᱞᱟᱹᱜᱤᱫ᱾ ᱛᱚ ᱚᱱᱟ ᱠᱷᱟᱹᱛᱤᱨ ᱛᱮᱦᱮᱧ ᱫᱚ ᱵᱩᱞᱮᱴ ᱴᱨᱮᱱ ᱨᱮᱭᱟᱜ ᱵᱷᱤᱰᱤᱭᱳ ᱱᱟᱜ ᱵᱮᱱᱟᱣ ᱞᱟᱹᱜᱤᱫ ᱛᱟᱵᱚᱱ᱾ ᱵᱩᱞᱮᱴ ᱴᱨᱮᱱ ᱤᱧ ᱫᱮᱠᱷᱟᱣ ᱟᱯᱮᱭᱟ ᱪᱟᱭᱱᱟ ᱨᱮᱭᱟᱜ᱾ ᱪᱟᱭᱱᱟ ᱵᱩᱞᱮᱴ ᱴᱨᱮᱱ ᱟᱹᱰᱤ ᱜᱟᱱ ᱯᱮ ᱟᱸᱡᱚᱢ ᱠᱟᱜᱼᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱟᱨ ᱟᱨᱟᱣᱩᱱᱰ ᱤᱧ ᱱᱚᱝᱠᱟ ᱮᱨᱤᱭᱟ ᱨᱤᱧ ᱛᱟᱦᱮᱸ ᱞᱮᱱᱟ, ᱡᱟᱦᱟᱸ ᱞᱮᱠᱟ ᱤᱧᱟᱹᱜ ᱚᱲᱟᱜ ᱛᱟᱦᱮᱸ ᱞᱮᱱᱟ, ᱱᱚᱛᱮ ᱨᱮ ᱦᱟᱛᱟᱣ ᱞᱮᱫ ᱟᱹᱧ ᱦᱳᱢ ᱥᱴᱮ, ᱟᱨ ᱱᱚᱝᱠᱟ ᱮᱨᱤᱭᱟ ᱠᱟᱱᱟ᱾ ᱛᱚ ᱱᱚᱣᱟ ᱵᱟᱹᱜᱤ ᱠᱟᱛᱮ ᱤᱧ ᱵᱟᱹᱧ ᱵᱟᱰᱟᱭᱟ ᱵᱤᱡᱤᱝ ᱟᱨ ᱤᱱ ᱯᱷᱤᱭᱩᱪᱟᱨ ᱛᱤᱥ ᱤᱧ ᱦᱤᱡᱩᱜᱼᱟ ᱵᱟᱹᱧ ᱦᱤᱡᱩᱜᱼᱟ᱾ ᱛᱚ ᱛᱮᱦᱮᱧ ᱫᱚ ᱵᱤᱡᱤᱝ ᱠᱷᱚᱱ ᱥᱤᱭᱟᱱ ᱵᱚᱱ ᱥᱮᱱᱚᱜ ᱠᱟᱱᱟ᱾ ᱥᱤᱭᱟᱱ ᱨᱮ ᱢᱤᱫ ᱦᱟᱴ ᱜᱟᱱ ᱵᱚᱱ ᱛᱟᱦᱮᱱᱟ᱾ ᱛᱚ ᱰᱤᱯᱷᱟᱨᱮᱱᱴ ᱰᱤᱯᱷᱟᱨᱮᱱᱴ ᱯᱨᱚᱵᱷᱤᱱᱥ ᱤᱧ ᱫᱟᱬᱟᱱ ᱠᱟᱱᱟ᱾ ᱛᱚ ᱢᱮᱱᱟᱜᱼᱟ 5-6 ᱜᱷᱚᱱᱴᱟ ᱨᱮᱭᱟᱜ ᱡᱟᱨᱱᱤ ᱢᱮᱱᱟᱜᱼᱟ ᱵᱩᱞᱮᱴ ᱴᱨᱮᱱ ᱨᱮᱭᱟᱜ᱾ ᱵᱩᱞᱮᱴ ᱴᱨᱮᱱ ᱦᱚᱸᱧ ᱩᱫᱩᱜ ᱟᱯᱮᱭᱟ᱾ ᱟᱨ ᱱᱤᱛᱚᱜ ᱳᱭᱮᱥᱴ ᱨᱮᱞᱣᱮ ᱥᱴᱮᱥᱚᱱ ᱵᱚᱱ ᱥᱮᱱᱚᱜᱼᱟ, ᱵᱤᱡᱤᱝ ᱳᱭᱮᱥᱴ ᱨᱮᱞᱣᱮ ᱥᱴᱮᱥᱚᱱ᱾ ᱛᱚ ᱚᱸᱰᱮ ᱠᱷᱚᱱ ᱴᱨᱮᱱ ᱥᱟᱵ ᱦᱩᱭᱩᱜᱼᱟ ᱵᱚᱱᱟ᱾ ᱢᱮᱴᱨᱳ ᱛᱮᱫᱚ ᱛᱮᱦᱮᱧ ᱫᱚ ᱵᱟᱹᱧ ᱥᱮᱱᱚᱜᱼᱟ, ᱛᱮᱦᱮᱧ ᱩᱭᱦᱟᱹᱨᱮᱫᱼᱟ ᱴᱮᱠᱥᱤᱧ ᱥᱟᱵᱟ᱾ ᱴᱮᱠᱥᱤ ᱦᱚᱸ ᱱᱚᱰᱮ ᱵᱟᱹᱧ ᱧᱮᱞ ᱧᱟᱢᱮᱫᱼᱟ, ᱦᱟᱯᱮ ᱧᱮᱞ ᱞᱮᱜᱤᱧ᱾ ᱪᱮᱫᱟᱜ ᱥᱮ ᱞᱮᱴᱚᱜ ᱟᱹᱧ, ᱵᱟᱝᱠᱷᱟᱱ ᱢᱮᱴᱨᱳ ᱛᱮ ᱥᱮᱱᱚᱜ ᱠᱷᱟᱱ ᱠᱟᱹᱴᱤᱡ ᱴᱟᱭᱤᱢ ᱞᱟᱜᱟᱜᱼᱟ ᱥᱮ, 1 ᱜᱷᱚᱱᱴᱟ ᱜᱟᱱ ᱴᱟᱭᱤᱢ ᱞᱟᱜᱟᱜᱼᱟ᱾ ᱛᱚ ᱪᱚᱞᱚ ᱵᱚᱱ ᱥᱮᱱ ᱞᱮᱱ ᱜᱮᱵᱚᱱ᱾ ᱮᱠᱪᱩᱭᱮᱞᱤ ᱴᱮᱠᱥᱤᱧ ᱥᱟᱵ ᱠᱮᱜᱼᱟ, ᱴᱮᱠᱥᱤ ᱥᱟᱵ ᱠᱟᱛᱮ ᱱᱤᱛᱚᱜ ᱤᱧ ᱥᱮᱱᱚᱜᱼᱟ᱾ ᱟᱨ ᱱᱚᱰᱮ ᱟᱹᱰᱤ ᱜᱟᱱ ᱦᱚᱲ ᱮᱠᱪᱩᱭᱮᱞᱤ ᱵᱮᱨᱮᱞ ᱵᱤᱞᱟᱹᱛᱤ ᱠᱚ ᱡᱚᱢᱟ᱾ ᱵᱮᱨᱮᱞ ᱵᱤᱞᱟᱹᱛᱤ ᱤᱧ ᱢᱮᱱ ᱠᱮᱜ ᱤᱧ ᱦᱤᱡᱩᱜ ᱛᱮᱫᱚ ᱱᱩᱭ ᱫᱚ ᱵᱮᱨᱮᱞ ᱵᱤᱞᱟᱹᱛᱤ ᱡᱚᱢᱮᱫ ᱛᱟᱦᱮᱱ᱾ ᱚᱯᱷᱞᱟᱭᱤᱱ ᱛᱮ ᱤᱧ ᱫᱚ ᱮᱠᱪᱩᱭᱮᱞᱤ ᱴᱮᱠᱥᱤᱧ ᱵᱩᱠ ᱠᱮᱜᱼᱟ ᱥᱮ, ᱟᱯᱞᱤᱠᱮᱥᱚᱱ ᱱᱚᱰᱮ ᱵᱟᱹᱧ ᱤᱭᱩᱡᱮᱜᱼᱟ᱾ ᱦᱮᱡ ᱠᱟᱛᱮ ᱠᱩᱞᱤ ᱦᱩᱭ ᱠᱟᱱᱟ᱾ ᱛᱚ ᱤᱧ ᱦᱤᱡᱩᱜ ᱛᱮᱫᱚ ᱵᱮᱨᱮᱞ ᱵᱤᱞᱟᱹᱛᱤ ᱡᱚᱢᱮᱜᱼᱟ᱾ ᱢᱤᱫ ᱫᱤᱱ ᱯᱷᱞᱟᱭᱤᱴ ᱨᱮ ᱚᱱᱠᱟ ᱜᱮ ᱢᱮᱱᱮᱧ, ᱱᱚᱣᱟ ᱫᱚ ᱱᱟᱜ ᱪᱮᱫ ᱥᱩᱭᱤᱴ ᱠᱟᱱ ᱪᱚ ᱱᱟᱜ, ᱢᱤᱴᱷᱟᱭ ᱠᱟᱱᱟ, ᱤᱧ ᱵᱷᱟᱹᱵᱤ ᱠᱟᱛᱮ ᱯᱩᱨᱟᱹ ᱠᱩᱥᱤ ᱠᱟᱹᱱᱟᱹᱧ᱾ ᱛᱟᱨᱯᱚᱨᱮ ᱡᱚᱠᱷᱚᱱ ᱨᱟᱲᱟ ᱠᱟᱛᱮ ᱯᱮᱠᱮᱴ ᱤᱧ ᱧᱮᱞᱮᱜᱼᱟ, ᱵᱮᱨᱮᱞ ᱵᱤᱞᱟᱹᱛᱤ᱾ ᱫᱷᱮᱴ ᱛᱮᱨᱤᱠᱟ᱾ ᱛᱚ ᱚᱱᱠᱟ ᱜᱮ ᱛᱚ 1 ᱜᱷᱚᱱᱴᱟ ᱴᱟᱭᱤᱢ ᱢᱮᱱᱟᱜᱼᱟ, ᱛᱚ 30 ᱢᱤᱱᱤᱴ ᱜᱟᱱ ᱞᱟᱜᱟᱣ ᱤᱧᱟ ᱱᱟᱦᱟᱜ ᱥᱴᱮᱥᱚᱱ ᱥᱮᱴᱮᱨᱚᱜ ᱵᱟᱠᱷᱨᱟ᱾ ᱟᱨ ᱱᱚᱝᱠᱟ ᱠᱤᱪᱷᱩ ᱟᱨᱟᱣᱩᱱᱰ ᱥᱤᱴᱤ ᱢᱮᱱᱟᱜᱼᱟ ᱱᱚᱰᱮ᱾ ᱛᱚ ᱥᱮᱱᱚᱜ ᱠᱟᱱᱟᱞᱤᱧ ᱱᱟᱦᱟᱜ᱾ ᱟᱨ ᱡᱩᱫᱤ ᱱᱚᱰᱮᱱᱟᱜ ᱵᱤᱡᱤᱝ ᱨᱮ ᱢᱤᱫ ᱦᱟᱴ ᱤᱧ ᱛᱟᱦᱮᱱᱟ, ᱤᱧᱟᱹᱜ ᱮᱠᱥᱯᱤᱨᱤᱭᱮᱱᱥ ᱤᱧ ᱥᱮᱭᱟᱨᱟ᱾ ᱱᱚᱰᱮᱱ ᱠᱚ ᱢᱟᱱᱮ ᱪᱟᱭᱱᱟ ᱦᱚᱲ ᱫᱚ ᱮᱠᱪᱩᱭᱮᱞᱤ ᱡᱟᱦᱟᱸ ᱛᱤᱱᱟᱹᱜ ᱠᱚ ᱮᱥᱮᱞᱚᱜᱼᱟ ᱩᱱᱟᱹᱜ ᱵᱮᱥ, ᱢᱟᱱᱮ ᱮᱥᱮᱞ ᱠᱟᱛᱮ ᱦᱚᱸ ᱟᱨᱚ ᱢᱮᱠᱟᱯ ᱠᱚ ᱦᱟᱛᱟᱣᱟ ᱱᱩᱠᱩ, ᱢᱟᱱᱮ ᱳᱵᱷᱟᱨ ᱢᱮᱠᱟᱯ ᱟᱨ ᱫᱟᱬᱟᱱᱟᱠᱚ᱾ ᱟᱨ ᱪᱮᱫ ᱢᱟᱥᱮ, ᱤᱧ ᱡᱚᱠᱷᱚᱱ ᱯᱩᱭᱞᱩ ᱯᱩᱭᱞᱩᱧ ᱦᱮᱡ ᱮᱱᱟ ᱱᱤᱛᱚᱝ ᱦᱚᱸ, ᱢᱟᱱᱮ ᱫᱷᱚᱨᱚ ᱴᱟᱴᱠᱟ ᱜᱮ ᱡᱟᱦᱟᱸᱭ ᱜᱮ ᱥᱮᱱ ᱥᱮᱱ ᱠᱟᱛᱮ ᱱᱤ ᱦᱟᱣ ᱠᱩᱞᱤ ᱠᱚᱣᱟᱹᱧ ᱡᱟᱦᱟᱱᱟᱜ ᱜᱮ, ᱪᱚᱢᱠᱟᱣ ᱟᱠᱚ, ᱢᱟᱱᱮ ᱵᱚᱛᱚᱨᱚᱜ ᱟᱠᱚ᱾ ᱪᱮᱫᱟᱜ ᱠᱚ ᱵᱚᱛᱚᱨᱤᱧ ᱠᱟᱱᱟ ᱵᱟᱹᱧ ᱵᱟᱲᱟᱭᱟ ᱵᱷᱟᱹᱭ, ᱤᱧ ᱦᱚᱸ ᱢᱟᱹᱱᱢᱤ ᱠᱟᱱ ᱜᱤᱭᱟᱹᱧ, ᱤᱧ ᱫᱚ ᱛᱷᱚᱲᱤ ᱮᱞᱤᱭᱮᱱ ᱞᱮᱠᱟᱧ ᱧᱮᱞᱚᱜ ᱠᱟᱱᱟ, ᱵᱚᱛᱚᱨᱤᱧ ᱠᱟᱱᱟ ᱯᱮ? ᱚᱱᱠᱟ ᱢᱮᱱᱟᱜᱼᱟ, ᱡᱟᱦᱟᱸᱭ ᱠᱚ ᱯᱷᱟᱥᱴ ᱴᱟᱭᱤᱢ ᱠᱚ ᱧᱮᱞᱤᱧ ᱠᱟᱱᱟ ᱵᱚᱛᱚᱨᱚᱜ ᱠᱟᱱᱟ ᱠᱚ, ᱢᱟᱱᱮ ᱴᱟᱴᱠᱟ ᱡᱟᱦᱟᱸᱭ ᱠᱚ ᱧᱮᱞᱤᱧ ᱠᱟᱱᱟ ᱪᱚᱢᱠᱟᱜ ᱠᱟᱱᱟ ᱠᱚ᱾ ᱛᱚ ᱚᱱᱟ ᱨᱮᱭᱟᱜ ᱨᱤᱡᱮᱱ ᱤᱧ ᱵᱟᱹᱧ ᱵᱟᱲᱟᱭᱟ᱾ ᱦᱚᱞᱟ ᱢᱤᱫᱴᱟᱝ ᱡᱚᱴᱟᱣᱤᱧ ᱯᱷᱳᱱ ᱟᱫᱮ ᱛᱟᱦᱮᱱ, ᱱᱟᱵᱱᱤᱛ ᱵᱷᱟᱭ ᱵᱮᱝᱜᱟᱞᱳᱨ ᱨᱮ ᱡᱟᱦᱟᱸᱭ ᱛᱟᱦᱮᱱᱟ, ᱩᱱᱤ ᱠᱩᱞᱤ ᱠᱮᱫᱮᱭᱟ, ᱱᱚᱝᱠᱟ ᱫᱚ ᱪᱮᱫᱟᱜ ᱠᱚ ᱱᱚᱝᱠᱟᱜ ᱠᱟᱱᱟ, ᱵᱚᱛᱚᱨᱚᱜ ᱠᱟᱱᱟ ᱠᱚ? ᱢᱮᱱᱟ ᱠᱚ ᱩᱱᱠᱩ ᱫᱚ ᱮᱠᱪᱩᱭᱮᱞᱤ ᱦᱮᱸᱫᱮ ᱦᱚᱲ ᱱᱚᱰᱮ ᱩᱱᱟᱹᱜ ᱵᱟᱹᱱᱩᱜ ᱠᱚᱣᱟ ᱥᱮ, ᱮᱱᱠᱷᱟᱱ ᱚᱱᱟ ᱠᱷᱟᱹᱛᱤᱨ ᱦᱮᱸᱫᱮ ᱦᱚᱲ ᱠᱚ ᱧᱮᱞᱮᱫ ᱠᱚ ᱠᱷᱟᱱ᱾ ᱟᱫᱚ ᱢᱮᱱᱟ ᱤᱧ ᱢᱟ ᱟᱯᱷᱨᱤᱠᱟ ᱦᱚᱲ ᱦᱚᱸᱧ ᱧᱮᱞ ᱟᱠᱟᱫ ᱠᱚᱣᱟ, ᱤᱧ ᱢᱟ ᱵᱟᱹᱧ ᱪᱚᱢᱠᱟᱣ ᱞᱮᱱᱟ᱾ ᱛᱚ ᱴᱟᱴᱠᱟ ᱯᱟᱞᱮ ᱦᱚᱴᱟᱛ ᱱᱚᱰᱮ ᱡᱟᱹᱥᱛᱤ ᱦᱚᱲ ᱵᱟᱠᱚ ᱦᱤᱡᱩᱜᱼᱟ ᱥᱮ, ᱚᱱᱟ ᱠᱷᱟᱹᱛᱤᱨ ᱧᱮᱞ ᱥᱚᱸᱜᱮ ᱠᱚ ᱪᱚᱢᱠᱟᱜ ᱠᱟᱱᱟ᱾ ᱟᱫᱚ ᱛᱚ ᱡᱟᱦᱟᱸ ᱜᱮ ᱦᱩᱭᱮᱱ, ᱱᱤᱛᱚᱝ ᱥᱮᱴᱮᱨ ᱞᱮᱱ ᱜᱮᱵᱚᱱ ᱥᱴᱮᱥᱚᱱ, ᱪᱚᱞᱚ ᱵᱚᱱ᱾ ଏଇଠି ପହଞ୍ଚିଲେ ଭାଇ, ଏଇଟା ହେଉଛି ଷ୍ଟେସନ, ଏଇଟା ହେଉଛି Beijing railway station, West railway station. ᱢᱟᱲᱟᱝ ᱨᱮ ᱯᱩᱨᱟᱹ ᱥᱤᱱ ᱦᱩᱭᱮᱱᱟ᱾ ᱞᱟᱹᱭ ᱟᱯᱮ ᱠᱟᱹᱱᱟᱹᱧ, ᱱᱚᱰᱮ ᱥᱮᱴᱮᱨ ᱟᱠᱟᱱᱟᱹᱧ᱾ ᱛᱚ ᱤᱧ ᱛᱟᱭᱚᱢ ᱨᱮ ᱧᱮᱞᱟ ᱯᱮ, ᱪᱟᱭᱱᱟ ᱨᱮᱭᱟᱜ ᱵᱩᱞᱮᱴ ᱴᱨᱮᱱ ᱢᱮᱱᱟᱜᱼᱟ᱾ ᱟᱨ ᱛᱮᱦᱮᱧ ᱫᱚ ᱪᱟᱭᱱᱟ ᱨᱮᱭᱟᱜ ᱵᱩᱞᱮᱴ ᱴᱨᱮᱱ ᱛᱮᱵᱚᱱ ᱴᱨᱟᱵᱷᱮᱞᱟ᱾ ᱟᱹᱰᱤ ᱤᱱᱴᱟᱨᱮᱥᱴᱤᱝ ᱥᱴᱳᱨᱤ ᱱᱚᱣᱟ ᱧᱩᱛᱩᱢ ᱛᱮ ᱟᱸᱡᱚᱢ ᱟᱠᱟᱫᱼᱟ᱾ ᱟᱨ ᱟᱹᱰᱤ ᱤᱱᱴᱟᱨᱮᱥᱴᱤᱝ ᱜᱮ᱾ ᱪᱟᱭᱱᱟ ᱨᱮ ᱮᱠᱪᱩᱭᱮᱞᱤ ᱠᱷᱟᱹᱞᱤ ᱵᱩᱞᱮᱴ ᱴᱨᱮᱱ ᱜᱮ ᱡᱟᱹᱥᱛᱤ ᱥᱮᱱᱚᱜᱼᱟ᱾ ᱟᱨ ᱯᱩᱨᱟᱹ ᱣᱟᱨᱞᱰ ᱨᱮ ᱡᱟᱦᱟᱸ ᱛᱤᱱᱟᱹᱜ ᱴᱨᱮᱱ ᱢᱮᱱᱟᱜᱼᱟ, ᱚᱱᱟ ᱠᱷᱚᱱ ᱡᱟᱹᱥᱛᱤ ᱴᱨᱮᱱ ᱫᱚ ᱪᱟᱭᱱᱟ ᱴᱷᱮᱱ ᱢᱮᱱᱟᱜᱼᱟ᱾ ᱯᱩᱨᱟᱹ ᱣᱟᱨᱞᱰ ᱨᱮᱭᱟᱜ ᱡᱚᱛᱚ ᱠᱷᱚᱱ ᱡᱟᱹᱥᱛᱤ ᱱᱮᱴᱣᱟᱨᱠ ᱢᱮᱱᱟᱜᱼᱟ ᱵᱩᱞᱮᱴ ᱴᱨᱮᱱ ᱨᱮᱭᱟᱜ ᱪᱟᱭᱱᱟ ᱴᱷᱮᱱ᱾ ᱛᱚ ᱧᱮᱞ ᱫᱟᱲᱮᱭᱟᱜ ᱠᱟᱱᱟ ᱯᱮ, ᱱᱚᱰᱮ ᱵᱟᱨᱭᱟ ᱴᱨᱮᱱ ᱢᱮᱱᱟᱜᱼᱟ, ᱟᱨ ᱱᱚᱰᱮ ᱠᱷᱚᱱ ᱱᱚᱝᱠᱟᱱᱟᱜ ᱴᱨᱮᱱ ᱦᱚᱸ ᱢᱮᱱᱟᱜᱼᱟ ᱟᱨ ᱵᱷᱮᱜᱟᱨ ᱴᱨᱮᱱ ᱦᱚᱸ ᱢᱮᱱᱟᱜᱼᱟ, ᱡᱟᱦᱟᱸ ᱫᱚ ᱮᱠᱪᱩᱭᱮᱞᱤ ᱱᱚᱝᱠᱟ ᱞᱩᱠ ᱢᱮᱱᱟᱜᱼᱟ, ᱵᱟᱴ ᱱᱚᱣᱟ ᱫᱚ ᱟᱹᱰᱤ ᱪᱮᱦᱨᱟ ᱜᱮᱭᱟ᱾ ᱛᱚ ᱫᱮᱞᱟ ᱵᱚᱱ ᱴᱨᱮᱱ ᱵᱷᱤᱛᱤᱨ ᱵᱚᱱ ᱥᱮᱱ ᱞᱮᱱ ᱜᱮ, ᱫᱩᱲᱩᱵ ᱟᱵᱚᱱ᱾ ᱛᱟᱨ ᱯᱮ ᱧᱮᱞ ᱧᱟᱢᱮᱜᱼᱟ ᱱᱚᱣᱟ ᱪᱚᱴ ᱨᱮ, ᱱᱚᱣᱟ ᱫᱚ ᱪᱮᱫ ᱠᱷᱟᱹᱛᱤᱨ ᱠᱚ ᱮᱢ ᱟᱠᱟᱫ ᱵᱟᱲᱟᱭᱟ ᱯᱮ? ᱡᱚᱠᱷᱚᱱ ᱱᱚᱣᱟ ᱴᱨᱮᱱ ᱞᱟᱲᱟᱜᱼᱟ, ᱱᱚᱣᱟ ᱛᱟᱨ ᱱᱚᱝᱠᱟ ᱧᱩᱨᱩᱜᱼᱟ ᱟᱨ ᱞᱟᱛᱟᱨ ᱥᱮᱫ ᱱᱚᱣᱟ ᱫᱚ ᱯᱞᱟᱴᱯᱷᱚᱨᱢ ᱦᱟᱱᱛᱮ ᱨᱮ ᱦᱚᱲ ᱠᱚ ᱛᱟᱦᱮᱱᱟ, ᱱᱚᱛᱮ ᱫᱚ ᱵᱟᱠᱚ ᱦᱮᱡ ᱫᱟᱲᱮᱭᱟᱜᱼᱟ᱾ ᱵᱷᱤᱛᱤᱨ ᱛᱤᱧ ᱦᱮᱡ ᱮᱱᱟ᱾ ᱱᱤᱛᱚᱝ ᱫᱚ ᱴᱨᱮᱱ ᱵᱷᱤᱛᱤᱨ ᱛᱤᱧ ᱦᱮᱡ ᱮᱱᱟ ᱟᱨ ᱛᱤᱱᱟᱹᱜ ᱪᱚᱨᱚᱠ ᱧᱮᱞᱚᱜ ᱠᱟᱱᱟ ᱴᱨᱮᱱ ᱯᱮ ᱧᱮᱞ ᱫᱟᱲᱮᱭᱟᱜ ᱠᱟᱱᱟ᱾ ᱟᱨᱚ ᱴᱨᱮᱱ ᱤᱧ ᱫᱮᱠᱷᱟᱣ ᱟᱯᱮᱭᱟ, ᱮᱱᱠᱷᱟᱱ ᱫᱚ ᱴᱨᱮᱱ ᱱᱚᱰᱮ ᱧᱮᱞ ᱯᱮ᱾ ᱱᱚᱝᱠᱟ ᱠᱤᱪᱷᱩ ᱢᱮᱱᱟᱜᱼᱟ᱾ ᱱᱚᱰᱮ ᱢᱤᱫᱴᱟᱝ ᱜᱞᱟᱥ ᱠᱚ ᱞᱟᱜᱟᱣ ᱟᱠᱟᱫ, ᱣᱟᱥ ᱵᱮᱥᱤᱱ ᱢᱮᱱᱟᱜᱼᱟ᱾ ᱱᱚᱰᱮ ᱮᱠᱪᱩᱭᱮᱞᱤ ᱛᱤ ᱠᱚᱯᱮ ᱟᱹᱨᱩᱵ ᱫᱟᱲᱮᱭᱟᱜᱼᱟ᱾ ᱟᱨ ᱱᱚᱰᱮ ᱧᱮᱞ ᱯᱮ, ᱢᱤᱫᱴᱟᱝ ᱠᱟᱪᱚ ᱠᱚ ᱞᱟᱜᱟᱣ ᱟᱠᱟᱫ, ᱡᱟᱦᱟᱸ ᱴᱷᱮᱱ ᱢᱮᱫᱦᱟ ᱯᱮ ᱧᱮᱞ ᱫᱟᱲᱮᱭᱟᱜᱼᱟ, ᱟᱹᱰᱤ ᱱᱟᱯᱟᱭ᱾ ᱟᱨ ᱣᱟᱥᱨᱩᱢ ᱠᱚᱦᱚᱸ ᱱᱟᱜ ᱤᱧ ᱩᱫᱩᱜ ᱟᱯᱮᱭᱟ, ᱚᱱᱟ ᱢᱟᱲᱟᱝ ᱨᱮ ᱴᱨᱮᱱ ᱤᱧ ᱫᱮᱠᱷᱟᱣ ᱟᱯᱮ ᱞᱟᱹᱜᱤᱫ, ᱥᱤᱴ ᱠᱚᱧ ᱫᱮᱠᱷᱟᱣ ᱟᱯᱮ᱾ ᱫᱷᱚᱨᱚ ᱯᱮ ᱧᱮᱞᱟ, ᱱᱚᱰᱮ ᱠᱷᱚᱱ ᱠᱚᱯ ᱚᱰᱚᱠ ᱠᱟᱛᱮ ᱱᱚᱰᱮ ᱠᱟᱯ ᱢᱮᱱᱟᱜᱼᱟ, ᱱᱚᱰᱮ ᱠᱷᱚᱱ ᱞᱚᱞᱚ ᱫᱟᱜ ᱯᱮ ᱧᱩ ᱫᱟᱲᱮᱭᱟᱜᱼᱟ, ᱱᱚᱰᱮ ᱠᱷᱚᱱ ᱱᱚᱣᱟ ᱥᱩᱭᱤᱪ ᱚᱛᱟ ᱠᱟᱛᱮ ᱱᱚᱣᱟ ᱫᱚ ᱨᱮᱭᱟᱲ ᱫᱟᱜ ᱚᱰᱚᱠᱚᱜᱼᱟ᱾ ᱟᱨ ᱱᱚᱰᱮ ᱢᱤᱫᱴᱟᱝ ᱮᱠᱪᱩᱭᱮᱞᱤ ᱢᱚᱥᱛ ᱣᱟᱥ ᱵᱮᱥᱤᱱ ᱢᱮᱱᱟᱜᱼᱟ, ᱧᱮᱞ ᱫᱟᱲᱮᱭᱟᱜ ᱠᱟᱱᱟ ᱯᱮ ᱱᱚᱝᱠᱟ ᱠᱤᱪᱷᱤ᱾ ᱣᱟᱣ, ᱡᱟᱦᱟᱸ ᱞᱮᱠᱟ ᱱᱚᱝᱠᱟ ᱯᱮ ᱧᱮᱞ ᱫᱟᱲᱮᱭᱟᱜ ᱠᱟᱱᱟ, ᱟᱹᱰᱤ ᱱᱟᱯᱟᱭ ᱢᱮᱱᱟᱜᱼᱟ᱾ ᱢᱤᱫ ᱯᱟᱥᱴᱟ ᱨᱮ ᱵᱟᱨᱭᱟ ᱥᱤᱴ ᱢᱮᱱᱟᱜᱼᱟ, ᱢᱤᱫ ᱯᱟᱥᱴᱟ ᱨᱮ ᱯᱮᱭᱟ᱾ ᱟᱨ ᱪᱟᱭᱱᱟ ᱵᱷᱤᱛᱤᱨ ᱨᱮ ᱯᱮ ᱨᱚᱠᱚᱢ ᱴᱨᱮᱱ ᱥᱮᱱᱚᱜᱼᱟ᱾ ᱢᱤᱫᱴᱟᱝ ᱫᱚ ᱱᱚᱨᱢᱟᱞ, ᱟᱵᱚ ᱡᱟᱦᱟᱸ ᱞᱮᱠᱟ ᱱᱚᱨᱢᱟᱞ ᱥᱯᱤᱰ ᱴᱨᱮᱱ ᱟᱵᱚ ᱚᱱᱛᱮ ᱨᱮᱦᱚᱸ ᱢᱮᱱᱟᱜᱼᱟ, ᱚᱱᱠᱟᱱᱟᱜ ᱴᱨᱮᱱ᱾ ᱟᱨ ᱢᱤᱫᱴᱟᱝ ᱫᱚ ᱢᱮᱱᱟᱜᱼᱟ ᱮᱠᱪᱩᱭᱮᱞᱤ ᱵᱤᱡᱽᱱᱮᱥ, ᱥᱚᱨᱤ, ᱯᱩᱨᱟᱹ ᱥᱩᱯᱟᱨ ᱯᱷᱟᱥᱴ ᱯᱩᱨᱟᱹ, ᱟᱨ ᱢᱤᱫᱴᱟᱝ ᱫᱚ ᱢᱮᱱᱟᱜᱼᱟ ᱮᱠᱪᱩᱭᱮᱞᱤ ᱯᱩᱨᱟᱹ ᱯᱷᱟᱥᱴ ᱡᱟᱦᱟᱸ ᱵᱩᱞᱮᱴ ᱴᱨᱮᱱ, ᱟᱨ ᱢᱤᱫᱴᱟᱝ ᱫᱚ ᱥᱮᱢᱤ ᱵᱩᱞᱮᱴ ᱴᱨᱮᱱ ᱢᱮᱱᱟᱜᱼᱟ᱾ ᱛᱚ ᱥᱮᱢᱤ ᱵᱩᱞᱮᱴ ᱴᱨᱮᱱ ᱟᱨ ᱱᱚᱣᱟ ᱵᱩᱞᱮᱴ ᱴᱨᱮᱱ ᱫᱚ ᱵᱟᱱᱟᱨ ᱜᱮ ᱵᱩᱞᱮᱴ ᱴᱨᱮᱱ, ᱢᱮᱱᱠᱷᱟᱱ ᱴᱟᱭᱢᱤᱝ ᱨᱮ ᱰᱤᱯᱷᱟᱨᱮᱱᱥ ᱢᱮᱱᱟᱜᱼᱟ᱾ ᱡᱟᱦᱟᱸ ᱞᱮᱠᱟ ᱤᱧ 1200 ᱠᱤᱞᱳᱢᱤᱴᱟᱨ ᱤᱧ ᱥᱮᱱᱚᱜ ᱠᱟᱱᱟ, ᱚᱱᱟ ᱵᱟᱠᱷᱨᱟ ᱮᱠᱪᱩᱭᱮᱞᱤ 4 ᱜᱷᱚᱱᱴᱟ ᱱᱚᱣᱟ ᱴᱨᱮᱱ ᱮ ᱞᱟᱜᱟᱜᱼᱟ, ᱟᱨ ᱢᱤᱫᱴᱟᱝ ᱢᱮᱱᱟᱜᱼᱟ 5 ᱜᱷᱚᱱᱴᱟ ᱞᱟᱜᱟᱜᱼᱟ, ᱟᱨ ᱢᱤᱫᱴᱟᱝ ᱢᱮᱱᱟᱜᱼᱟ 12 ᱜᱷᱚᱱᱴᱟ, ᱡᱟᱦᱟᱸ ᱞᱮᱠᱟ ᱟᱵᱚ ᱱᱚᱨᱢᱟᱞ 12 ᱜᱷᱚᱱᱴᱟ, 15 ᱜᱷᱚᱱᱴᱟ ᱚᱱᱠᱟ ᱛᱟᱦᱮᱱᱟ᱾ ᱟᱨ ᱮᱠᱪᱩᱭᱮᱞᱤ 12-15 ᱜᱷᱚᱱᱴᱟ ᱞᱟᱜᱟᱜᱼᱟ᱾ ᱟᱨ ᱱᱚᱣᱟ ᱴᱨᱮᱱ ᱨᱮᱦᱚᱸ ᱮᱠᱪᱩᱭᱮᱞᱤ ᱰᱤᱯᱷᱟᱨᱮᱱᱥ ᱢᱮᱱᱟᱜᱼᱟ ᱥᱤᱴᱤᱝ ᱨᱮᱭᱟᱜ, business class, first class, second class. ᱤᱧᱟᱹᱜ ᱫᱚ ᱱᱚᱣᱟ ᱫᱚ ᱥᱮᱠᱮᱱᱰ ᱠᱞᱟᱥ ᱠᱟᱱᱟ᱾ ᱵᱤᱡᱽᱱᱮᱥ ᱠᱞᱟᱥ ᱫᱚ ᱯᱩᱨᱟᱹ ᱯᱷᱞᱟᱭᱤᱴ ᱨᱮ ᱡᱟᱦᱟᱸ ᱞᱮᱠᱟ ᱵᱤᱡᱽᱱᱮᱥ ᱠᱞᱟᱥ ᱛᱟᱦᱮᱱᱟ, ᱚᱱᱠᱟ ᱛᱟᱦᱮᱱᱟ᱾ ᱟᱨ ᱱᱚᱣᱟ ᱦᱚᱸ ᱯᱷᱞᱟᱭᱤᱴ ᱞᱮᱠᱟ ᱜᱮ ᱢᱮᱱᱟᱜᱼᱟ ᱥᱮᱠᱮᱱᱰ ᱠᱞᱟᱥ ᱦᱚᱸ᱾ ᱥᱮᱠᱮᱱᱰ ᱠᱞᱟᱥ ᱨᱮᱭᱟᱜ ᱴᱤᱠᱤᱴ ᱤᱧ ᱮᱢ ᱟᱠᱟᱫᱼᱟ ᱮᱠᱪᱩᱭᱮᱞᱤ 6300 ᱜᱟᱱ᱾ ᱟᱨ ᱵᱤᱡᱽᱱᱮᱥ ᱠᱞᱟᱥ ᱨᱮᱫᱚ ᱮᱠᱪᱩᱭᱮᱞᱤ 20,000, ᱟᱨ ᱯᱷᱟᱥᱴ ᱠᱞᱟᱥ ᱫᱚ ᱮᱠᱪᱩᱭᱮᱞᱤ 10-15 ᱦᱟᱡᱟᱨ ᱜᱟᱱ ᱯᱟᱲᱟᱜᱼᱟ᱾ ᱟᱨ ᱚᱱᱟᱜᱮ ᱚᱱᱠᱟ ᱴᱨᱮᱱ ᱢᱮᱱᱟᱜᱼᱟ᱾ ᱟᱨ ᱱᱚᱣᱟ ᱫᱚ ᱱᱟᱦᱟᱜ ᱯᱩᱨᱟᱹ 350 ᱠᱤᱞᱳᱢᱤᱴᱟᱨ ᱯᱟᱨ ᱟᱣᱟᱨ ᱥᱮᱱᱚᱜ ᱠᱟᱱᱟ ᱥᱯᱤᱰ ᱛᱮ᱾ ᱛᱚ ᱡᱩᱫᱤ ᱴᱨᱮᱱ ᱤᱧ ᱩᱫᱩᱜ ᱟᱯᱮᱭᱟ, ᱧᱮᱞ ᱯᱮ ᱛᱤᱱᱟᱹᱜ ᱱᱟᱯᱟᱭ ᱱᱚᱰᱮ ᱴᱨᱮᱱ ᱢᱮᱱᱟᱜᱼᱟ᱾ ᱱᱚᱝᱠᱟ ᱠᱤᱪᱷᱤ ᱱᱚᱣᱟ ᱯᱟᱥᱴᱟ ᱨᱮ ᱯᱮ ᱦᱚᱲ ᱠᱚ ᱫᱩᱲᱩᱵ ᱫᱟᱲᱮᱭᱟᱜᱼᱟ, ᱱᱚᱣᱟ ᱯᱟᱥᱴᱟ ᱨᱮ ᱵᱟᱨ ᱦᱚᱲ, ᱟᱨ ᱱᱚᱰᱮ ᱧᱮᱞ ᱯᱮ, ᱱᱚᱰᱮ ᱥᱤᱴᱤᱝ ᱦᱚᱸ, ᱥᱤᱴᱤᱝ ᱡᱟᱦᱟᱸ ᱱᱚᱢᱵᱚᱨ ᱢᱮᱱᱟᱜᱼᱟ, ᱥᱤᱴ ᱱᱚᱢᱵᱚᱨ, ᱱᱚᱣᱟ ᱦᱚᱸ ᱯᱩᱨᱟᱹ ᱰᱤᱡᱤᱴᱟᱞᱤ ᱠᱚ ᱵᱮᱱᱟᱣ ᱟᱠᱟᱫᱼᱟ, ᱯᱩᱨᱟᱹ ᱱᱚᱰᱮ ᱰᱤᱥᱯᱞᱮᱜ ᱠᱟᱱᱟ ᱡᱚᱛᱚᱣᱟᱜ᱾ ᱟᱨ ᱱᱚᱝᱠᱟ ᱠᱤᱪᱷᱩ ᱥᱤᱴ ᱢᱮᱱᱟᱜᱼᱟ, ᱱᱚᱰᱮ ᱢᱤᱫᱴᱟᱝ ᱴᱮᱵᱩᱞ ᱢᱮᱱᱟᱜᱼᱟ, ᱡᱟᱦᱟᱸ ᱴᱷᱮᱱ ᱫᱚ ᱮᱠᱪᱩᱭᱮᱞᱤ ᱱᱚᱰᱮ ᱫᱩᱲᱩᱵ ᱠᱟᱛᱮ ᱤᱧ ᱱᱚᱰᱮ ᱞᱮᱯᱴᱚᱯ ᱨᱮ ᱡᱟᱦᱟᱱᱟᱜ ᱤᱧ ᱠᱟᱹᱢᱤ ᱫᱟᱲᱮᱭᱟᱜᱼᱟ᱾ ᱟᱨ ᱱᱚᱛᱮ ᱧᱮᱞ ᱯᱮ, ᱱᱚᱝᱠᱟ ᱠᱤᱪᱷᱩ ᱢᱮᱱᱟᱜᱼᱟ ᱞᱩᱠ ᱯᱩᱨᱟᱹ ᱴᱨᱮᱱ ᱨᱮᱭᱟᱜ᱾ ᱣᱟᱣ, ᱟᱹᱰᱤ ᱱᱟᱯᱟᱭ ᱜᱮᱭᱟ ᱮᱠᱪᱩᱭᱮᱞᱤ, ᱢᱟᱱᱮ ᱪᱟᱭᱱᱟ ᱨᱮᱭᱟᱜ ᱴᱨᱮᱱ ᱢᱟᱱᱮ ᱛᱟᱨᱤᱯ ᱡᱟᱹᱱᱤᱡ ᱡᱤᱱᱤᱥ ᱠᱟᱱᱟ᱾ ᱧᱮᱞᱮᱫᱼᱟ ᱯᱮ ᱛᱤᱱᱟᱹᱜ ᱪᱚᱨᱚᱠ, ᱯᱩᱨᱟᱹ ᱠᱞᱤᱱ ᱟᱨ ᱱᱤᱴ᱾ ᱟᱨ ᱨᱮᱥᱴᱩᱨᱮᱱᱴ, ᱣᱟᱥᱨᱩᱢ, ᱡᱚᱛᱚᱣᱟᱜ ᱢᱮᱱᱟᱜᱼᱟ ᱯᱷᱮᱥᱤᱞᱤᱴᱤ, ᱚᱱᱟ ᱠᱚᱦᱚᱸ ᱱᱟᱜ ᱤᱧ ᱫᱮᱠᱷᱟᱣ ᱟᱯᱮᱭᱟ᱾ ᱦᱳᱴᱮᱞ, ᱢᱟᱱᱮ ᱨᱮᱥᱴᱩᱨᱮᱱᱴ ᱯᱩᱨᱟᱹ ᱢᱮᱱᱟᱜᱼᱟ, ᱡᱚᱢ ᱧᱩᱣᱟᱜ ᱠᱚ, ᱚᱱᱟ ᱦᱚᱸ ᱩᱫᱩᱜ ᱟᱯᱮᱭᱟ ᱱᱟᱦᱟᱜ ᱤᱧ᱾ ᱛᱚ ᱚᱱᱠᱟ ᱯᱨᱟᱭᱤᱥ ᱛᱟᱦᱮᱸ ᱞᱮᱱᱟ᱾ ᱟᱨ ᱤᱧ ᱱᱚᱣᱟ ᱴᱤᱠᱤᱴ ᱫᱚ ᱮᱠᱪᱩᱭᱮᱞᱤ ᱚᱱᱞᱟᱭᱤᱱ ᱜᱤᱧ ᱵᱩᱠ ᱞᱮᱜᱼᱟ trip.com ᱠᱷᱚᱱ᱾ ᱟᱨ ᱫᱷᱚᱨᱚ ᱥᱴᱮᱥᱚᱱ ᱥᱮᱱ ᱠᱟᱛᱮ ᱯᱮ ᱵᱩᱠᱟ ᱴᱤᱠᱤᱴ, ᱴᱨᱮᱱ ᱴᱤᱠᱤᱴ, ᱮᱱᱠᱷᱟᱱ ᱫᱚ ᱟᱨ ᱠᱟᱹᱴᱤᱡ 500 ᱴᱟᱠᱟ ᱜᱟᱱ ᱠᱚᱢ ᱯᱟᱲᱟᱜᱼᱟ᱾ ᱟᱫᱚ ᱚᱱᱠᱟ ᱢᱮᱱᱟᱜᱼᱟ᱾ ᱵᱚᱜᱤ ᱱᱚᱢᱵᱚᱨ ᱯᱮ ᱧᱮᱞ ᱫᱟᱲᱮᱭᱟᱜ ᱠᱟᱱᱟ, 14 ᱱᱚᱢᱵᱚᱨ ᱵᱚᱜᱤ ᱨᱮ ᱢᱤᱱᱟᱹᱧᱟ᱾ ᱟᱨ ᱱᱚᱰᱮ ᱜᱟᱹᱰᱤ ᱵᱷᱤᱛᱤᱨ ᱨᱮ ᱴᱮᱢᱯᱟᱨᱮᱪᱟᱨ ᱛᱤᱱᱟᱹᱜ ᱢᱮᱱᱟᱜᱼᱟ ᱴᱨᱮᱱ ᱵᱷᱤᱛᱤᱨ ᱨᱮ, ᱟᱨ ᱥᱯᱤᱰ ᱦᱚᱸᱭ ᱫᱮᱠᱷᱟᱣᱮᱫᱼᱟ ᱪᱚᱴ ᱨᱮ, 228 ᱢᱮᱱᱟᱜᱼᱟ ᱱᱤᱛᱚᱝ, ᱵᱟᱴ ᱱᱚᱣᱟ ᱵᱟᱲᱦᱟᱜᱼᱟ ᱱᱟᱦᱟᱜ᱾ ᱟᱨ 350 ᱫᱷᱟᱹᱵᱤᱡ ᱮ ᱥᱮᱴᱮᱨᱟ, 350 ᱫᱷᱟᱹᱵᱤᱡ ᱥᱮᱱ ᱞᱮᱱᱟ ᱮᱱᱟᱝ ᱤᱧ ᱧᱮᱞ ᱞᱮᱜᱼᱟ᱾ ᱟᱨ 38 ᱰᱤᱜᱽᱨᱤ ᱵᱟᱦᱨᱮ ᱨᱮᱭᱟᱜ ᱴᱮᱢᱯᱟᱨᱮᱪᱟᱨ ᱢᱮᱱᱟᱜᱼᱟ, ᱴᱟᱭᱤᱢ ᱛᱤᱱᱟᱹᱜ ᱢᱮᱱᱟᱜᱼᱟ ᱚᱱᱟ ᱠᱚ᱾ ᱟᱨ ᱱᱚᱛᱮ ᱨᱮᱥᱴᱩᱨᱮᱱᱴ ᱥᱮᱫ ᱵᱚᱱ ᱥᱮᱱᱚᱜᱼᱟ᱾ ᱯᱷᱟᱭᱱᱟᱞᱤ ᱤᱧ ᱦᱮᱡ ᱠᱟᱛᱮ ᱥᱤᱴ ᱨᱤᱧ ᱫᱩᱲᱩᱵ ᱮᱱᱟ, ᱟᱨ ᱥᱤᱴ ᱟᱹᱰᱤ ᱢᱚᱥᱛ ᱢᱮᱱᱟᱜᱼᱟ᱾ ᱥᱤᱴ ᱱᱚᱣᱟ ᱫᱷᱚᱨᱚ ᱯᱮ ᱨᱟᱠᱟᱵ ᱠᱷᱟᱱ ᱨᱟᱠᱟᱵ ᱫᱟᱲᱮᱭᱟᱜᱼᱟ ᱯᱮ, ᱰᱟᱣᱩᱱ ᱠᱷᱟᱱ ᱰᱟᱣᱩᱱ ᱫᱟᱲᱮᱭᱟᱜᱼᱟ ᱯᱮ᱾ ᱟᱨ ᱱᱚᱛᱮ ᱣᱤᱱᱰᱳ ᱥᱟᱭᱤᱰ ᱥᱤᱴ ᱢᱮᱱᱟᱜᱼᱟ, ᱟᱨ ᱟᱹᱰᱤ ᱱᱟᱯᱟᱭ ᱢᱮᱱᱟᱜᱼᱟ᱾ ᱟᱨ ᱜᱟᱹᱰᱤ ᱵᱷᱟᱹᱭ ᱥᱮᱱᱚᱜ ᱠᱟᱱᱟ, ᱵᱟᱲᱟᱭᱟ ᱯᱮ ᱛᱤᱱᱟᱹᱜ? 350 ᱠᱤᱞᱳᱢᱤᱴᱟᱨ ᱯᱟᱨ ᱟᱣᱟᱨ ᱥᱯᱤᱰ ᱨᱮ, 350 ᱠᱤᱞᱳᱢᱤᱴᱟᱨ᱾ ᱟᱨ ᱱᱚᱣᱟ ᱜᱟᱹᱰᱤ ᱦᱤᱞᱟᱹᱣ ᱜᱮ ᱵᱟᱭ ᱦᱤᱞᱟᱹᱜ ᱠᱟᱱᱟ, ᱠᱟᱹᱴᱤᱡ ᱪᱩᱞᱩᱝ ᱦᱚᱸ ᱫᱩᱦᱩᱲ ᱵᱩᱦᱩᱲ ᱪᱮᱫ ᱦᱚᱸ ᱵᱟᱝᱟ, ᱯᱩᱨᱟᱹ ᱯᱷᱞᱟᱭᱤᱴ ᱞᱮᱠᱟ᱾ ᱯᱷᱞᱟᱭᱤᱴ ᱟᱨᱦᱚᱸ ᱱᱚᱝᱠᱟ ᱴᱟᱨᱵᱩᱞᱮᱱᱥᱚᱜ ᱜᱮᱭᱟ, ᱢᱮᱱᱠᱷᱟᱱ ᱱᱚᱣᱟ ᱫᱚ ᱵᱟᱭ ᱪᱤᱠᱟᱹᱜ ᱠᱟᱱᱟ᱾ ᱟᱨ ᱴᱨᱮᱱ ᱦᱟᱸᱜ ᱤᱧ ᱡᱟᱦᱟᱸ ᱞᱮᱠᱟᱧ ᱫᱮᱠᱷᱟᱣᱟᱫ ᱯᱮ, ᱴᱨᱮᱱ ᱢᱟ ᱢᱮᱱᱟᱜᱼᱟ, ᱱᱚᱛᱮ ᱣᱤᱱᱰᱳ ᱥᱟᱭᱤᱰ ᱢᱮᱱᱟᱜᱼᱟ, ᱟᱨ ᱵᱟᱹᱫᱽ ᱠᱚ ᱧᱮᱞ ᱧᱮᱞ ᱛᱤᱧ ᱯᱟᱨᱚᱢᱮᱜᱼᱟ᱾ ᱟᱨ ᱡᱚᱠᱷᱚᱱ ᱴᱨᱮᱱ ᱯᱟᱨᱚᱢᱚᱜ ᱠᱟᱱᱟ ᱥᱮ, ᱱᱚᱣᱟ ᱫᱷᱟᱨᱮ ᱛᱮᱢᱟ ᱟᱹᱰᱤ ᱜᱟᱱ ᱞᱟᱭᱤᱱ ᱢᱮᱱᱟᱜᱼᱟ, ᱛᱚ ᱢᱤᱫᱴᱟᱝ ᱱᱚᱣᱟ ᱢᱟ ᱵᱩᱞᱮᱴ ᱴᱨᱮᱱ ᱤᱧ ᱫᱩᱲᱩᱵ ᱠᱟᱱᱟ, ᱵᱩᱞᱮᱴ ᱴᱨᱮᱱ ᱥᱮᱱᱚᱜ ᱠᱟᱱᱟ, ᱦᱟᱱᱛᱮ ᱠᱷᱚᱱ ᱡᱚᱠᱷᱚᱱ ᱡᱟᱦᱟᱸ ᱵᱩᱞᱮᱴ ᱴᱨᱮᱱ ᱯᱟᱨᱚᱢᱚᱜ ᱠᱟᱱᱟ, ᱢᱤᱫ ᱥᱮᱠᱮᱱᱰ ᱨᱮ ᱥᱩᱭ ᱯᱟᱨᱚᱢ, ᱥᱩᱭ ᱯᱟᱨᱚᱢ, ᱚᱱᱮ ᱚᱱᱠᱟ ᱯᱟᱨᱚᱢᱚᱜ ᱠᱟᱱᱟ᱾ ᱡᱚᱠᱷᱚᱱ ᱯᱟᱨᱚᱢᱚᱜ ᱤᱧ ᱪᱮᱫ ᱞᱮᱠᱟ ᱨᱤᱧ ᱫᱮᱠᱷᱟᱣ ᱟᱯᱮ, ᱩᱱᱟᱹᱜ ᱯᱷᱟᱥᱴ, 1 ᱥᱮᱠᱮᱱᱰ ᱦᱚᱸ ᱵᱟᱭ ᱞᱟᱜᱟᱜ ᱠᱟᱱᱟ, ᱢᱤᱫᱴᱟᱝ ᱵᱩᱞᱮᱴ ᱴᱨᱮᱱ ᱥᱟᱭ ᱢᱮᱱᱛᱮ ᱯᱟᱨᱚᱢᱚᱜ ᱠᱟᱱᱟ, ᱚᱱᱠᱟ ᱯᱟᱨᱚᱢᱚᱜ ᱠᱟᱱᱟ ᱩᱱᱟᱹᱜ ᱥᱯᱤᱰ ᱛᱮ᱾ ᱛᱚ ᱤᱱᱴᱟᱨᱮᱥᱴᱤᱝ ᱜᱮᱭᱟ᱾ ᱱᱟᱣᱟ ᱱᱟᱣᱟ ᱡᱤᱱᱤᱥᱤᱧ ᱧᱮᱞ ᱡᱚᱝᱟ, ᱧᱮᱞᱮᱜᱼᱟᱹᱧ, ᱟᱯᱮ ᱦᱚᱸᱧ ᱫᱮᱠᱷᱟᱣ ᱟᱯᱮ ᱠᱟᱱᱟ᱾ ᱤᱧ ᱢᱳᱵᱟᱭᱤᱞ ᱤᱧ ᱫᱚᱦᱚ ᱟᱠᱟᱫᱟ, ᱠᱚᱭᱮᱱ ᱦᱚᱸ ᱱᱚᱝᱠᱟ ᱛᱤᱸᱜᱩ ᱠᱟᱛᱮᱧ ᱫᱚᱦᱚᱭᱟ, ᱭᱟ ᱫᱟᱜ ᱜᱤᱞᱟᱹᱥ ᱦᱚᱸᱧ ᱫᱚᱦᱚᱭᱟ, ᱢᱳᱵᱟᱭᱤᱞ ᱵᱟᱭ ᱧᱩᱨᱩᱜᱼᱟ, ᱵᱟᱭ ᱦᱤᱞᱟᱹᱜ ᱠᱟᱱᱟ᱾ ᱧᱮᱞᱮᱜᱼᱟ ᱯᱮ, ᱦᱟᱞᱠᱟ ᱦᱟᱞᱠᱟ ᱠᱟᱹᱴᱤᱡ ᱪᱩᱞᱩᱝ ᱚᱠᱟ ᱠᱚᱨᱮ ᱪᱚ ᱠᱟᱹᱴᱤᱡ ᱠᱟᱹᱴᱤᱡ ᱦᱤᱞᱟᱹᱜ ᱠᱟᱱᱟ, ᱵᱟᱝᱠᱷᱟᱱ ᱯᱩᱨᱟᱹ ᱥᱴᱮᱵᱮᱞ᱾ ᱵᱟᱯᱮ ᱴᱷᱤᱠᱟᱹᱭᱟ ᱯᱷᱞᱟᱭᱤᱴ ᱨᱮ ᱢᱮᱱᱟᱜ ᱯᱮᱭᱟ ᱥᱮ ᱴᱨᱮᱱ ᱨᱮ ᱢᱮᱱᱟᱜ ᱯᱮᱭᱟ, ᱚᱱᱠᱟ ᱢᱮᱱᱟᱜᱼᱟ᱾ ᱱᱩᱭ ᱢᱤᱫ ᱦᱚᱲ ᱢᱮᱱᱟᱭᱟ ᱡᱟᱦᱟᱸᱭ ᱫᱚ ᱥᱟᱯᱷᱟ ᱵᱟᱠᱷᱨᱟ ᱠᱚ ᱫᱚᱦᱚ ᱟᱠᱟᱫᱮᱭᱟ᱾ This is the book. Oh, okay, thank you. 谢谢。谢谢。 China ᱨᱮᱭᱟᱜ ᱴᱨᱮᱱ ᱨᱮ ᱢᱤᱱᱟᱹᱧᱟ, ᱢᱮᱱᱠᱷᱟᱱ ᱟᱯᱮ ᱯᱮ ᱵᱷᱟᱹᱵᱤᱭᱟ ᱠᱤ ᱱᱚᱣᱟ ᱫᱚ ᱯᱩᱨᱟᱹ ᱨᱮᱥᱴᱩᱨᱮᱱᱴ ᱞᱮᱠᱟ, ᱯᱷᱟᱭᱤᱵᱷ ᱥᱴᱟᱨ ᱦᱳᱴᱮᱞ ᱞᱮᱠᱟ ᱯᱮ ᱴᱷᱤᱠᱟᱹᱭᱟ᱾ ᱪᱟᱭᱱᱟ ᱨᱮᱭᱟᱜ ᱴᱨᱮᱱ ᱵᱷᱤᱛᱤᱨ ᱨᱮ ᱢᱤᱱᱟᱹᱧᱟ, ᱵᱟᱴ ᱚᱱᱠᱟ ᱵᱩᱡᱷᱟᱹᱜ ᱠᱟᱱᱟ ᱠᱤ ᱯᱷᱟᱭᱤᱵᱷ ᱥᱴᱟᱨ ᱦᱳᱴᱮᱞ ᱵᱷᱤᱛᱤᱨ ᱨᱮ ᱢᱤᱱᱟᱹᱧᱟ, ᱚᱱᱠᱟᱧ ᱵᱩᱡᱷᱟᱹᱣᱮᱫᱼᱟ᱾ ᱣᱟᱣ, ᱱᱟᱭᱤᱥ᱾ ᱛᱚ ᱱᱚᱰᱮ ᱧᱮᱞ ᱫᱟᱲᱮᱭᱟᱜ ᱠᱟᱱᱟ ᱯᱮ, ᱱᱚᱰᱮ ᱨᱮᱥᱴᱩᱨᱮᱱᱴ ᱢᱮᱱᱟᱜᱼᱟ, ᱱᱚᱰᱮ ᱡᱚᱛᱚᱣᱟᱜ ᱡᱚᱢ ᱧᱩ ᱡᱚᱛᱚ ᱡᱤᱱᱤᱥ ᱯᱮ ᱧᱟᱢ ᱫᱟᱲᱮᱭᱟᱜᱼᱟ᱾ ᱱᱩᱠᱩ ᱠᱩᱲᱤ ᱮᱠᱪᱩᱭᱮᱞᱤ ᱠᱚ ᱟᱹᱠᱷᱨᱤᱧᱮᱜᱼᱟ᱾ ᱛᱚ ᱱᱚᱝᱠᱟ ᱠᱤᱪᱷᱩ ᱢᱮᱱᱟᱜᱼᱟ, ᱧᱮᱞ ᱞᱮᱜᱤᱧ ᱪᱮᱫ ᱤᱧ ᱦᱟᱛᱟᱣᱮᱜᱼᱟ, ᱠᱮᱠ ᱵᱤᱥᱠᱮᱴ ᱠᱚ ᱡᱟᱦᱟᱱᱟᱜ ᱠᱚᱜᱮᱧ ᱦᱟᱛᱟᱣᱟ᱾ ᱢᱤᱫᱴᱟᱝ ᱡᱩᱥ, ᱱᱚᱣᱟ ᱫᱚ ᱪᱟᱧ ᱟᱹᱜᱩ ᱠᱮᱜᱼᱟ, ᱠᱳᱞᱰ ᱴᱤ, ᱱᱚᱣᱟ ᱱᱟᱦᱟᱜ ᱤᱧ ᱧᱩᱭᱟ᱾ ᱟᱨ ᱥᱮᱛᱟᱜ ᱟᱪᱟᱨ ᱟᱨ ᱫᱟᱠᱟᱧ ᱡᱚᱢ ᱞᱮᱜᱼᱟ᱾ ᱛᱚ ᱟᱨ 1 ᱜᱷᱚᱱᱴᱟ ᱜᱟᱱ ᱢᱮᱱᱟᱜᱼᱟ, 1 ᱜᱷᱚᱱᱴᱟ 30 ᱢᱤᱱᱤᱴ ᱜᱟᱱ ᱥᱮᱴᱮᱨᱚᱜ ᱟᱹᱧ ᱱᱟᱦᱟᱜ᱾ ᱛᱚ ᱚᱱᱠᱟ, ᱛᱚ ᱥᱮᱴᱮᱨ ᱞᱮᱱ ᱜᱮᱵᱚᱱ᱾ ᱟᱨ ᱮᱠᱪᱩᱭᱮᱞᱤ ᱱᱚᱰᱮ ᱫᱚ ᱜᱚᱴᱟ ᱯᱟᱲᱟ ᱜᱮ ᱵᱩᱞᱮᱴ ᱴᱨᱮᱱ ᱢᱮᱱᱟᱜᱼᱟ᱾ ᱟᱯᱮ ᱴᱷᱤᱠᱟᱹᱭ ᱯᱮ, ᱡᱩᱫᱤ ᱟᱵᱚ ᱤᱱᱰᱤᱭᱟ ᱨᱮᱦᱚᱸ ᱚᱱᱠᱟ ᱜᱚᱴᱟ ᱯᱟᱲᱟ ᱱᱚᱨᱢᱟᱞ ᱴᱨᱮᱱ ᱡᱟᱦᱟᱸ ᱞᱮᱠᱟ ᱢᱮᱱᱟᱜᱼᱟ, ᱚᱱᱠᱟ ᱜᱮ ᱵᱩᱞᱮᱴ ᱴᱨᱮᱱ ᱡᱚᱛᱚ ᱦᱩᱭᱩᱜ ᱠᱷᱟᱱ, ᱛᱤᱱᱟᱹᱜ ᱞᱚᱜᱚᱱ ᱦᱩᱱᱟᱹᱝ ᱦᱚᱲ ᱦᱟᱸᱰᱮ ᱠᱷᱚᱱ ᱱᱟᱰᱮ, ᱦᱟᱸᱰᱮ ᱠᱷᱚᱱ ᱱᱟᱰᱮ ᱠᱚ ᱥᱮᱱ ᱫᱟᱲᱮᱭᱟᱜᱼᱟ᱾ 1 ᱜᱷᱚᱱᱴᱟ ᱨᱮ ᱠᱳᱞᱠᱟᱛᱟ ᱠᱷᱚᱱ ᱵᱷᱚᱫᱨᱚᱠ, ᱵᱟᱨᱤᱯᱟᱫᱟ, ᱪᱮᱱᱱᱟᱭ ᱠᱷᱚᱱ ᱵᱟᱝᱠᱷᱟᱱ ᱵᱮᱝᱜᱟᱞᱳᱨ, ᱦᱟᱭᱫᱨᱟᱵᱟᱫᱽ, ᱢᱩᱢᱵᱟᱭ, ᱫᱤᱞᱞᱤ ᱠᱷᱚᱱ ᱡᱟᱢᱥᱮᱫᱽᱯᱩᱨ ᱥᱮᱴᱮᱨᱚᱜ ᱵᱟᱠᱷᱨᱟ ᱵᱟᱥ 2-3 ᱜᱷᱚᱱᱴᱟ ᱞᱟᱜᱟᱜᱼᱟ᱾ ᱛᱚ ᱚᱱᱠᱟ ᱠᱷᱟᱱ ᱦᱩᱱᱟᱹᱝ ᱛᱤᱱᱟᱹᱜ ᱱᱟᱯᱟᱭ ᱠᱚᱜᱼᱟ᱾ ᱧᱮᱞ ᱫᱟᱲᱮᱭᱟᱜ ᱠᱟᱱᱟ ᱯᱮ ᱛᱤᱱᱟᱹᱜ ᱪᱚᱨᱚᱠ ᱣᱟᱥᱨᱩᱢ ᱢᱮᱱᱟᱜᱼᱟ, ᱢᱮᱱᱠᱷᱟᱱ ᱱᱚᱰᱮ ᱢᱤᱫᱴᱟᱝ ᱚᱴᱳᱢᱮᱴᱤᱠ ᱥᱤᱥᱴᱮᱢ ᱡᱚᱛᱚᱣᱟᱜ ᱱᱚᱰᱮ ᱢᱮᱱᱟᱜᱼᱟ᱾ ᱡᱚᱠᱷᱚᱱ ᱣᱟᱥᱨᱩᱢ ᱵᱷᱤᱛᱤᱨ ᱯᱮ ᱦᱤᱡᱩᱜᱼᱟ, ᱱᱚᱰᱮ ᱚᱴᱳᱢᱮᱴᱤᱠ ᱮ ᱞᱟᱹᱭᱟ ᱠᱤ ᱣᱟᱥᱨᱩᱢ ᱵᱷᱤᱛᱤᱨ ᱨᱮ ᱮᱠᱪᱩᱭᱮᱞᱤ ᱟᱞᱚᱯᱮ ᱥᱢᱳᱠᱟ, ᱥᱤᱜᱟᱨᱮᱴ ᱟᱞᱚᱯᱮ ᱧᱩᱭᱟ᱾ ᱟᱨ ᱟᱹᱰᱤ ᱱᱟᱯᱟᱭ ᱣᱟᱥᱨᱩᱢ ᱛᱟᱦᱮᱸ ᱞᱮᱱᱟ, ᱡᱚᱛᱚ ᱚᱴᱳᱢᱮᱴᱤᱠ ᱥᱤᱥᱴᱮᱢ ᱢᱮᱱᱟᱜᱼᱟ᱾ ᱵᱷᱤᱛᱨᱤ ᱯᱮ ᱵᱚᱞᱚᱱ ᱥᱚᱢᱚᱭ ᱣᱟᱨᱱᱤᱝ ᱮ ᱮᱢᱟ ᱯᱮᱭᱟ ᱤᱝᱞᱤᱥ ᱟᱨ ᱪᱟᱭᱱᱤᱡᱽ ᱛᱮ᱾ ᱛᱚ ᱚᱱᱟᱜᱮ ᱱᱚᱨᱢᱟᱞ ᱣᱟᱥᱨᱩᱢ ᱢᱮᱱᱟᱜᱼᱟ᱾ ᱛᱚ ᱫᱮᱞᱟ ᱱᱤᱛᱚᱝ ᱫᱚ ᱵᱤᱡᱽᱱᱮᱥ ᱠᱞᱟᱥ ᱧᱮᱞᱤᱧ ᱦᱮᱡ ᱟᱠᱟᱱᱟ᱾ ᱵᱤᱡᱽᱱᱮᱥ ᱠᱞᱟᱥ ᱱᱚᱰᱮ ᱪᱮᱫ ᱞᱮᱠᱟᱱᱟᱜ ᱢᱮᱱᱟᱜᱼᱟ, ᱛᱷᱚᱲᱟᱧ ᱫᱮᱠᱷᱟᱣ ᱟᱯᱮᱭᱟ᱾ ᱵᱤᱡᱽᱱᱮᱥ ᱠᱞᱟᱥ ᱨᱮᱭᱟᱜ ᱠᱚᱢᱯᱟᱨᱴᱢᱮᱱᱴ ᱯᱩᱨᱟᱹ ᱡᱟᱦᱟᱸ ᱤᱭᱟᱹ ᱢᱮᱱᱟᱜᱼᱟ, ᱱᱚᱰᱮ ᱧᱮᱞ ᱯᱮ, ᱱᱚᱣᱟ ᱫᱚ ᱵᱤᱡᱽᱱᱮᱥ ᱠᱞᱟᱥ ᱥᱤᱴ ᱠᱟᱱᱟ᱾ ᱵᱷᱟᱹᱭ, ᱴᱨᱮᱱ ᱠᱟᱱᱟ ᱥᱮ ᱯᱷᱞᱟᱭᱤᱴ ᱠᱟᱱᱟ ᱵᱟᱭ ᱴᱷᱤᱠᱟᱹᱜ ᱠᱟᱱᱟ᱾ ᱦᱟᱞᱟᱸᱠᱤ ᱱᱚᱣᱟ ᱴᱨᱮᱱ ᱨᱮ ᱣᱟᱭᱯᱷᱟᱭ ᱢᱮᱱᱟᱜᱼᱟ, ᱮᱱᱛᱮ ᱨᱮᱦᱚᱸ ᱤᱧᱟᱹᱜ ᱢᱳᱵᱟᱭᱤᱞ ᱱᱮᱴᱣᱟᱨᱠ ᱡᱟᱦᱟᱸ ᱞᱮᱠᱟ ᱟᱯᱮ ᱴᱨᱮᱱ ᱨᱮ ᱡᱟᱨᱱᱤ ᱡᱚᱠᱷᱚᱱ ᱟᱯᱮ ᱯᱮ ᱧᱮᱞ ᱟᱠᱟᱫᱼᱟ, ᱟᱵᱚ ᱤᱱᱰᱤᱭᱟ ᱠᱚᱨᱮ ᱮᱠᱪᱩᱭᱮᱞᱤ ᱱᱮᱴᱣᱟᱨᱠ ᱠᱟᱴᱟᱣᱟ, ᱩᱱᱟᱹᱜ ᱥᱯᱤᱰ ᱛᱟᱦᱮᱱ ᱛᱩᱞᱩᱡ ᱴᱨᱮᱱ ᱢᱤᱫ ᱫᱷᱟᱣ ᱦᱚᱸ ᱤᱧᱟᱹᱜ ᱯᱷᱳᱱ ᱨᱮᱭᱟᱜ ᱱᱮᱴᱣᱟᱨᱠ ᱵᱟᱭ ᱠᱟᱴᱟᱣ ᱟᱠᱟᱱᱟ᱾ ᱟᱨ 5G speed ᱢᱮᱱᱟᱜᱼᱟ ᱤᱧᱟᱹᱜ, 5G ᱜᱮ ᱪᱟᱹᱞᱩᱜ ᱠᱟᱱ ᱛᱟᱦᱮᱸᱫ᱾ ᱚᱠᱟ ᱴᱷᱮᱱ ᱫᱚ ᱴᱚᱱᱚᱞ ᱤᱧ ᱯᱟᱨᱚᱢᱮᱫ ᱛᱟᱦᱮᱸᱫ, ᱚᱠᱟ ᱴᱷᱮᱱ ᱫᱚ ᱵᱩᱨᱩ, ᱚᱠᱟ ᱴᱷᱮᱱ ᱫᱚ ᱢᱟᱱᱮ ᱡᱚᱝᱜᱚᱞ ᱛᱟᱦᱮᱸ ᱞᱮᱱᱟ, ᱮᱱᱛᱮ ᱨᱮᱦᱚᱸ ᱤᱧᱟᱹᱜ ᱢᱳᱵᱟᱭᱤᱞ ᱱᱮᱴᱣᱟᱨᱠ ᱵᱟᱭ ᱥᱮᱱ ᱞᱮᱱᱟ᱾ 4G ᱛᱮ ᱦᱮᱡ ᱞᱮᱱᱟ, 5G, 4G ᱚᱱᱠᱟ ᱥᱮᱱᱚᱜ ᱠᱟᱱ ᱛᱟᱦᱮᱸᱫ, ᱢᱮᱱᱠᱷᱟᱱ ᱪᱟᱹᱞᱩ ᱞᱮᱱᱟ᱾ ᱟᱨ ᱣᱟᱭᱯᱷᱟᱭ ᱢᱟ ᱢᱮᱱᱟᱜ ᱜᱮᱭᱟ᱾ ᱟᱨ ᱪᱮᱫ ᱤᱧ ᱢᱮᱱᱮᱫ ᱛᱟᱦᱮᱸᱫ, ᱪᱟᱭᱱᱟ ᱢᱤᱫᱴᱟᱝ ᱴᱮᱥᱴ ᱨᱤᱥᱮᱱᱴ ᱮ ᱠᱚᱨᱟᱣ ᱟᱠᱟᱫ ᱴᱨᱮᱱ ᱤᱫᱤ ᱠᱟᱛᱮ, ᱢᱟᱱᱮ ᱟᱯᱠᱟᱢᱤᱝ ᱴᱨᱮᱱ ᱛᱟᱠᱚ 2025 ᱨᱮ ᱥᱮᱱᱚᱜᱼᱟ᱾ ᱱᱚᱣᱟ ᱢᱟ 350 ᱠᱤᱞᱳᱢᱤᱴᱟᱨ ᱯᱟᱨ ᱟᱣᱟᱨ ᱥᱮᱱᱚᱜ ᱠᱟᱱᱟ ᱥᱮ, ᱚᱱᱟ ᱴᱨᱮᱱ ᱫᱚ ᱱᱟᱦᱟᱜ 600 ᱠᱤᱞᱳᱢᱤᱴᱟᱨ ᱯᱨᱚᱛᱤ ᱜᱷᱚᱱᱴᱟ ᱨᱮ ᱫᱟᱹᱲᱟ ᱱᱟᱦᱟᱜ ᱚᱱᱟ ᱴᱨᱮᱱ, ᱚᱱᱠᱟ ᱠᱚ ᱴᱮᱥᱴ ᱟᱠᱟᱫᱼᱟ᱾ ᱛᱚ ᱚᱱᱟ ᱠᱷᱟᱹᱛᱤᱨ ᱮᱠᱪᱩᱭᱮᱞᱤ ᱤᱧ ᱦᱚᱸ ᱫᱷᱚᱨᱮᱧ ᱪᱟᱦᱟᱣ ᱠᱮ ᱠᱷᱟᱱ, ᱢᱟᱱᱮ ᱳᱵᱷᱟᱨᱱᱟᱭᱤᱴ ᱴᱨᱮᱱ ᱦᱚᱸ ᱱᱚᱰᱮ ᱢᱮᱱᱟᱜᱼᱟ, ᱡᱟᱦᱟᱸ ᱫᱚ 2000 ᱛᱮ ᱠᱚᱨᱟᱣ ᱧᱟᱢ ᱠᱮᱭᱟᱹᱧ ᱦᱩᱱᱟᱹᱝ, ᱢᱮᱱᱠᱷᱟᱱ ᱢᱟᱱᱮ ᱢᱤᱫ ᱧᱤᱫᱟᱹ ᱞᱟᱜᱟᱣ ᱠᱚᱜᱼᱟ᱾ ᱵᱟᱴ ᱱᱚᱣᱟ ᱴᱨᱮᱱ ᱨᱮᱭᱟᱜ ᱮᱠᱥᱯᱤᱨᱤᱭᱮᱱᱥ ᱦᱟᱛᱟᱣ ᱥᱟᱱᱟᱧ ᱠᱟᱱ ᱛᱟᱦᱮᱸᱫ, ᱩᱱᱟᱹᱜ ᱥᱯᱤᱰ ᱨᱮᱭᱟᱜ ᱴᱨᱮᱱ ᱪᱮᱫ ᱞᱮᱠᱟ ᱛᱟᱦᱮᱱ ᱠᱟᱱᱟ, ᱢᱟᱱᱮ 350 ᱠᱤᱞᱳᱢᱤᱴᱟᱨ ᱥᱟᱹᱨᱤ ᱛᱮᱜᱮ ᱴᱨᱮᱱ ᱥᱮᱱᱚᱜ ᱠᱟᱱᱟ ᱥᱮ ᱵᱟᱝᱟ᱾ ᱚᱱᱟ ᱠᱷᱟᱹᱛᱤᱨ ᱱᱚᱣᱟ 6000 ᱠᱟᱴᱟᱣ ᱠᱟᱛᱮ ᱦᱮᱡ ᱮᱱᱟ᱾ ᱱᱚᱣᱟ ᱴᱨᱮᱱ ᱫᱚ ᱱᱚᱝᱠᱟ ᱥᱯᱤᱰ, ᱱᱩᱱᱟᱹᱜ ᱥᱯᱤᱰ ᱴᱨᱮᱱ ᱫᱚ ᱪᱟᱭᱱᱟ ᱟᱨ ᱡᱟᱯᱟᱱ ᱨᱮᱜᱮ ᱥᱮᱱᱚᱜ ᱠᱟᱱᱟ, ᱦᱟᱞᱟᱸᱠᱤ ᱵᱟᱝᱠᱷᱟᱱ ᱟᱹᱰᱤ ᱜᱟᱱ ᱠᱟᱱᱴᱨᱤ ᱨᱮᱜᱮ ᱵᱩᱞᱮᱴ ᱴᱨᱮᱱ ᱢᱮᱱᱟᱜᱼᱟ, ᱢᱮᱱᱠᱷᱟᱱ ᱱᱚᱣᱟ ᱵᱟᱨᱭᱟ ᱠᱟᱱᱴᱨᱤ ᱨᱮᱜᱮ ᱢᱮᱱᱟᱜᱼᱟ᱾ ᱛᱚ 2025 ᱨᱮᱫᱚ ᱱᱟᱦᱟᱜ ᱡᱟᱦᱟᱸ ᱫᱚ ᱚᱱᱟ ᱱᱟᱦᱟᱜ ᱛᱟᱠᱚ ᱥᱮᱱᱚᱜᱼᱟ 600 ᱠᱤᱞᱳᱢᱤᱴᱟᱨ ᱯᱟᱨ 1 ᱜᱷᱚᱱᱴᱟ ᱨᱮ ᱥᱮᱱᱚᱜᱼᱟ, ᱚᱱᱟ ᱫᱚ ᱱᱟᱦᱟᱜ ᱯᱩᱨᱟᱹ ᱯᱷᱞᱟᱭᱤᱴ ᱥᱟᱞᱟᱜ ᱠᱚᱢᱯᱮᱭᱟᱨ ᱞᱮᱠᱷᱟᱱ ᱥᱚᱢᱟᱱᱚᱜᱼᱟ᱾ ᱯᱷᱞᱟᱭᱤᱴ ᱡᱟᱦᱟᱸ ᱛᱤᱱᱟᱹᱜ ᱥᱯᱤᱰ ᱛᱮ ᱥᱮᱱᱚᱜ ᱠᱟᱱᱟ ᱩᱱᱟᱹᱜ ᱥᱯᱤᱰ ᱛᱮ᱾ ᱛᱚ ᱡᱟᱯᱟᱱ ᱟᱨ ᱱᱚᱰᱮ ᱜᱮ ᱱᱚᱣᱟ ᱵᱩᱞᱮᱴ ᱴᱨᱮᱱ ᱫᱚ ᱢᱮᱱᱟᱜᱼᱟ᱾ ᱡᱟᱯᱟᱱ ᱨᱮᱫᱚ ᱯᱟᱞᱮ ᱱᱚᱣᱟ ᱴᱨᱮᱱ ᱦᱚᱸ ᱠᱚ ᱞᱚᱧᱪ ᱟᱠᱟᱫᱼᱟ, ᱡᱟᱦᱟᱸ ᱫᱚ ᱮᱠᱪᱩᱭᱮᱞᱤ 600 ᱠᱤᱞᱳᱢᱤᱴᱟᱨ ᱯᱟᱨ ᱟᱣᱟᱨ ᱥᱮᱱᱚᱜᱼᱟ᱾ ᱛᱚ ᱟᱯᱮ ᱯᱮ ᱧᱮᱞ ᱫᱟᱲᱮᱭᱟᱜ ᱠᱟᱱᱟ ᱤᱧᱟᱹᱜ ᱢᱮᱫᱦᱟ ᱨᱮ ᱟᱫᱷᱟ ᱥᱤᱛᱩᱝ ᱵᱟᱡᱟᱣ ᱟᱠᱟᱱᱟ, ᱛᱚ ᱵᱮᱥ ᱵᱟᱹᱧ ᱵᱩᱡᱷᱟᱹᱣᱮᱫᱼᱟ᱾ ᱛᱚ ᱪᱮᱫ ᱤᱧ ᱪᱤᱠᱟᱹᱭᱟ? ᱱᱚᱰᱮ ᱢᱮᱱᱟᱜᱼᱟ, ᱱᱚᱝᱠᱟ ᱠᱮᱜ ᱟᱢ, ᱵᱟᱥ ᱵᱚᱱᱫ ᱮᱱᱟ᱾ ᱟᱨ ᱱᱚᱝᱠᱟ ᱠᱮᱫ ᱠᱷᱟᱱ ᱜᱮ ᱟᱨᱦᱚᱸ ᱠᱷᱩᱞᱟᱹᱣ ᱮᱱᱟ᱾ ᱛᱚ ᱱᱚᱝᱠᱟ ᱠᱤᱪᱷᱩ ᱢᱮᱱᱟᱜᱼᱟ ᱥᱤᱥᱴᱮᱢ᱾ ᱧᱮᱞ ᱠᱟᱱᱟ ᱯᱮ ᱥᱤᱴ ᱮ ᱟᱹᱪᱩᱨᱮᱜᱼᱟ, ᱱᱚᱣᱟ ᱫᱚ ᱚᱯᱳᱡᱤᱴ ᱰᱟᱭᱨᱮᱠᱥᱚᱱ ᱛᱮ ᱱᱟᱦᱟᱜ ᱥᱮᱱᱚᱜ ᱞᱟᱹᱜᱤᱫ ᱴᱨᱮᱱ ᱦᱟᱱᱛᱮ ᱛᱟᱭᱚᱢ ᱥᱮᱫ᱾ ᱣᱟᱣ, ᱣᱟᱣ, yes, yes, I will go. ᱥᱤᱭᱟᱱ ᱨᱮᱞᱣᱮ ᱥᱴᱮᱥᱚᱱ ᱤᱧ ᱥᱮᱴᱮᱨ ᱮᱱᱟ᱾ ᱟᱨ ᱨᱮᱞᱣᱮ ᱥᱴᱮᱥᱚᱱ ᱠᱚᱢ, ᱱᱚᱣᱟ ᱫᱚ ᱮᱭᱟᱨᱯᱳᱨᱴ ᱡᱟᱹᱥᱛᱤ ᱵᱩᱡᱷᱟᱹᱜ ᱠᱟᱱᱟ᱾ ᱟᱨ ᱴᱨᱮᱱ ᱯᱷᱚᱴᱟᱯᱷᱚᱴ ᱥᱮᱴᱮᱨᱚᱜ ᱥᱚᱸᱜᱮ ᱛᱤᱸᱜᱩᱭᱮᱱᱟ ᱥᱮ ᱵᱟᱝᱟ, ᱯᱩᱨᱟᱹ ᱢᱤᱫᱴᱟᱝ ᱵᱚᱜᱤ ᱨᱮ ᱵᱟᱨ ᱯᱮ ᱦᱚᱲ ᱵᱚᱞᱚ ᱠᱟᱛᱮ ᱥᱟᱯᱷᱟ᱾ ᱟᱨ ᱴᱨᱮᱱ ᱤᱧᱡᱤᱱ ᱯᱷᱤᱧᱡᱤᱱ ᱪᱮᱧᱡᱽ ᱵᱟᱝᱟ, ᱟᱹᱪᱩᱨ ᱵᱟᱝᱟ, ᱪᱮᱫ ᱦᱚᱸ ᱵᱟᱝᱟ, ᱥᱤᱴ ᱟᱹᱪᱩᱨ ᱠᱮᱜᱼᱟ ᱠᱚ, ᱵᱟᱥ ᱦᱟᱱᱛᱮ ᱴᱨᱮᱱ ᱥᱮᱱᱚᱜᱼᱟ᱾ ᱢᱟᱱᱮ 5 ᱢᱤᱱᱤᱴ ᱜᱟᱱ ᱯᱟᱞᱮ ᱵᱨᱮᱠ ᱢᱮᱱᱟᱜᱼᱟ, ᱤᱱᱟᱹᱜ ᱵᱷᱤᱛᱤᱨ ᱨᱮ ᱡᱚᱛᱚ ᱥᱟᱯᱷᱟ ᱠᱟᱛᱮ ᱥᱟᱸᱜᱮ ᱥᱟᱝ ᱨᱩᱣᱟᱹᱲᱟ ᱱᱟᱦᱟᱜ᱾ ᱛᱚ ᱥᱤᱭᱟᱱ ᱨᱮᱢᱟ ᱵᱚᱱ ᱥᱮᱴᱮᱨ ᱮᱱᱟ, ᱥᱤᱦᱟᱱ, ᱥᱤᱦᱟᱱ ᱠᱚ ᱢᱮᱛᱟᱜᱼᱟ, ᱥᱤᱭᱟᱱ, ᱥᱤᱭᱟᱱᱚᱜ ᱠᱟᱹᱱᱟᱹᱧ, ᱥᱤᱦᱟᱱ᱾ ᱛᱚ ᱟᱹᱰᱤ ᱱᱟᱯᱟᱭ ᱴᱨᱮᱱ ᱡᱟᱨᱱᱤ ᱛᱟᱦᱮᱸ ᱞᱮᱱᱟ᱾ ᱱᱚᱛᱮ ᱨᱮ ᱛᱤᱧ ᱴᱨᱮᱱ ᱢᱮᱱᱟᱜᱼᱟ, ᱛᱟᱭᱚᱢ ᱥᱮᱫ ᱨᱮᱯᱮ ᱧᱮᱞ ᱠᱷᱟᱱ ᱱᱚᱰᱮ ᱴᱨᱮᱱ ᱢᱮᱱᱟᱜᱼᱟ᱾ ᱟᱨ ᱱᱚᱝᱠᱟ ᱠᱤᱪᱷᱩ ᱴᱨᱮᱱ ᱛᱟᱦᱮᱸ ᱞᱮᱱᱟ᱾ ᱟᱨ ᱱᱚᱣᱟ ᱫᱚ ᱧᱮᱞ ᱯᱮ, ᱮᱭᱟᱨᱯᱳᱨᱴ ᱤᱧ ᱞᱟᱹᱭᱮᱜᱼᱟ, ᱯᱩᱨᱟᱹ ᱮᱭᱟᱨᱯᱳᱨᱴ ᱞᱮᱠᱟ ᱵᱩᱡᱷᱟᱹᱜ ᱠᱟᱱᱟ, ᱚᱱᱟ ᱠᱷᱟᱹᱛᱤᱨ ᱮᱭᱟᱨᱯᱳᱨᱴ ᱮᱭᱟᱨᱯᱳᱨᱴ ᱤᱧ ᱞᱟᱹᱭᱟ᱾ ᱮᱠᱪᱩᱭᱮᱞᱤ ᱱᱚᱣᱟ ᱫᱚ ᱨᱮᱞᱣᱮ ᱥᱴᱮᱥᱚᱱ ᱠᱟᱱᱟ, ᱧᱮᱞ ᱯᱮ᱾ ᱛᱚ ᱫᱮᱞᱟ ᱵᱚᱱ ᱵᱟᱦᱨᱮ ᱥᱮᱫ ᱵᱚᱱ ᱥᱮᱱ ᱞᱮᱱ ᱜᱮ, ᱵᱟᱦᱨᱮ ᱵᱚᱱ ᱥᱮᱱᱚᱜᱼᱟ ᱟᱨ ᱧᱮᱞ ᱞᱮᱜᱮ ᱵᱚᱱ ᱪᱮᱫ ᱠᱚᱧ ᱪᱤᱠᱟᱹᱭᱟ ᱱᱟᱦᱟᱜ᱾ ᱨᱮᱞᱣᱮ ᱥᱴᱮᱥᱚᱱ ᱵᱟᱦᱨᱮ ᱛᱤᱧ ᱚᱰᱚᱠ ᱮᱱᱟ, ᱧᱮᱞ ᱫᱟᱲᱮᱭᱟᱜ ᱠᱟᱱᱟ ᱯᱮ ᱛᱟᱭᱚᱢ ᱥᱮᱫ ᱨᱮ ᱛᱤᱱᱟᱹᱜ ᱱᱟᱯᱟᱭ ᱢᱤᱫᱴᱟᱝ ᱚᱲᱟᱜ ᱠᱚ ᱵᱮᱱᱟᱣ ᱟᱠᱟᱫ, ᱢᱟᱨᱮ ᱴᱨᱟᱰᱤᱥᱚᱱᱟᱞ ᱚᱲᱟᱜ᱾ ᱚᱱᱟ ᱫᱚ ᱦᱩᱰᱤᱧ ᱦᱩᱰᱤᱧ ᱯᱟᱞᱮᱫ ᱯᱮ ᱧᱮᱞ ᱧᱟᱢᱮᱜᱼᱟ, ᱠᱤᱱᱛᱩ ᱱᱚᱣᱟ ᱫᱚ ᱨᱮᱞᱣᱮ ᱥᱴᱮᱥᱚᱱ ᱢᱟ ᱵᱟᱝ ᱠᱟᱱᱟ᱾ ᱱᱚᱣᱟ ᱫᱚ ᱪᱮᱫ ᱠᱷᱟᱹᱛᱤᱨ ᱠᱚ ᱵᱮᱱᱟᱣ ᱟᱠᱟᱫ, ᱱᱚᱣᱟ ᱫᱚ ᱪᱮᱫ ᱠᱟᱱᱟ ᱤᱧ ᱦᱚᱸ ᱵᱟᱹᱧ ᱴᱷᱤᱠᱟᱹᱭᱮᱫᱼᱟ, ᱢᱮᱱᱠᱷᱟᱱ ᱱᱚᱣᱟ ᱥᱟᱢᱟᱝ ᱨᱮᱫᱚ ᱱᱚᱣᱟ ᱫᱚ ᱨᱮᱞᱣᱮ ᱥᱴᱮᱥᱚᱱ ᱛᱟᱦᱮᱸ ᱞᱮᱱᱟ ᱱᱚᱣᱟ ᱞᱟᱛᱟᱨ ᱨᱮ᱾ ᱟᱨ ᱱᱚᱣᱟ ᱦᱟᱱᱟ ᱯᱟᱥᱴᱟ ᱨᱮᱦᱚᱸ ᱮᱠᱪᱩᱭᱮᱞᱤ ᱜᱮᱴ ᱢᱮᱱᱟᱜᱼᱟ, ᱱᱟᱛᱮ ᱦᱚᱸ ᱜᱮᱴ ᱢᱮᱱᱟᱜᱼᱟ᱾ ᱛᱚ ᱤᱧ B1 gate ᱨᱤᱧ ᱚᱰᱚᱠ ᱮᱱᱟ, ᱛᱚ ᱱᱚᱝᱠᱟ ᱠᱤᱪᱷᱩ ᱵᱷᱤᱭᱩ ᱢᱮᱱᱟᱜᱼᱟ ᱟᱨᱟᱣᱩᱱᱰ᱾ ᱛᱚ ᱱᱤᱛᱚᱝ ᱱᱟᱦᱟᱜ ᱥᱮᱱᱚᱜᱼᱟ ᱱᱟᱦᱟᱜ ᱤᱧ ᱦᱳᱴᱮᱞ ᱥᱮᱫ, ᱴᱮᱠᱥᱤ ᱥᱟᱵ ᱠᱟᱛᱮ ᱦᱳᱴᱮᱞ ᱤᱧ ᱵᱩᱠ ᱟᱠᱟᱫᱼᱟ᱾ ᱛᱚ ᱱᱚᱝᱠᱟᱱ ᱮᱨᱤᱭᱟ ᱢᱮᱱᱟᱜᱼᱟ᱾ ᱛᱚ ᱟᱹᱰᱤ ᱮᱠᱥᱟᱭᱴᱮᱰ ᱢᱤᱱᱟᱹᱧᱟ ᱥᱤᱭᱟᱱ ᱮᱠᱥᱯᱞᱳᱨ ᱵᱟᱠᱷᱨᱟ᱾ ᱛᱚ ᱧᱮᱞ ᱞᱮᱜᱤᱧ ᱪᱮᱫ ᱞᱮᱠᱟ ᱛᱟᱦᱮᱱ ᱠᱟᱱᱟ, ᱜᱟᱯᱟ ᱠᱷᱚᱱ ᱤᱧ ᱮᱦᱚᱵᱟ ᱱᱟᱦᱟᱜ ᱫᱟᱬᱟᱱ᱾ ᱛᱚ ᱚᱸᱰᱮ ᱫᱚᱠᱟᱱ ᱠᱚ ᱵᱮᱱᱟᱣ ᱟᱠᱟᱫ, ᱧᱮᱞᱮᱫ ᱯᱮ ᱱᱚᱝᱠᱟ ᱮᱠᱪᱩᱭᱮᱞᱤ ᱴᱷᱮᱞᱟ ᱜᱟᱹᱰᱤ ᱫᱚᱠᱟᱱ ᱠᱚ ᱵᱮᱱᱟᱣ ᱟᱠᱟᱫ ᱵᱟᱦᱟᱨ ᱨᱮ᱾ ᱟᱨ ᱱᱚᱰᱮ ᱧᱮᱞ ᱯᱮ ᱱᱚᱣᱟ ᱜᱟᱹᱰᱤ, ᱵᱷᱟᱭ ᱪᱟᱭᱱᱟ ᱨᱮᱫᱚ ᱟᱹᱡᱤᱵ ᱟᱹᱡᱤᱵ ᱜᱟᱹᱰᱤ ᱯᱮ ᱧᱮᱞ ᱧᱟᱢᱟ᱾ ᱧᱮᱞ ᱯᱮ ᱱᱚᱰᱮ ᱢᱤᱫᱴᱟᱝ ᱚᱴᱳ ᱞᱮᱠᱟᱱᱟᱜ ᱢᱮᱱᱟᱜᱼᱟ, ᱡᱟᱦᱟᱸ ᱫᱚ ᱮᱠᱪᱩᱭᱮᱞᱤ ᱵᱟᱨ ᱦᱚᱲ ᱜᱮ, ᱥᱟᱢᱟᱝ ᱨᱮ ᱢᱤᱫ ᱦᱚᱲᱮ ᱫᱩᱲᱩᱵ ᱫᱟᱲᱮᱭᱟᱜᱼᱟ, ᱛᱟᱭᱚᱢ ᱨᱮ ᱢᱤᱫ ᱦᱚᱲ, ᱟᱨ ᱵᱟᱨ ᱦᱚᱲ ᱵᱟᱠᱷᱨᱟ ᱚᱴᱳ᱾ ᱧᱮᱞ ᱯᱮ ᱥᱟᱢᱟᱝ ᱠᱷᱚᱱ ᱛᱤᱱᱟᱹᱜ ᱮᱛᱟᱝ ᱜᱮᱭᱟ, ᱧᱮᱞ ᱯᱮ᱾ ᱣᱟᱣ, ᱱᱚᱝᱠᱟᱱᱟᱜ ᱚᱴᱳ ᱫᱚ ᱯᱷᱟᱥᱴ ᱴᱟᱭᱤᱢ ᱤᱧ ᱧᱮᱞᱮᱜᱼᱟ᱾ ᱦᱟᱱᱟ ᱢᱤᱫᱴᱟᱝ ᱥᱮᱱ ᱮᱱᱟ, ᱧᱮᱞ ᱯᱮ, ᱚᱱᱟᱨᱮ ᱦᱚᱲ ᱛᱮ ᱦᱚᱲ ᱠᱚ ᱥᱮᱱᱚᱜ ᱠᱟᱱᱟ᱾ ᱱᱚᱣᱟ ᱮᱠᱪᱩᱭᱮᱞᱤ ᱴᱮᱠᱥᱤ ᱛᱮ ᱤᱧᱤᱧ ᱦᱮᱡ ᱮᱱᱟ, ᱟᱨ ᱦᱮᱡ ᱠᱟᱛᱮᱧ ᱥᱮᱴᱮᱨ ᱮᱱᱟ᱾ 4 ᱠᱤᱞᱳᱢᱤᱴᱟᱨ ᱛᱟᱦᱮᱸ ᱞᱮᱱᱟ, ᱵᱟᱴ ᱟᱹᱰᱤ ᱥᱟᱥᱛᱟ ᱜᱮᱭᱟ, ᱢᱟᱱᱮ ᱠᱚᱢᱯᱮᱨᱤᱡᱚᱱ ᱴᱩ ᱵᱤᱡᱤᱝ ᱟᱹᱰᱤ ᱥᱟᱥᱛᱟ ᱜᱮᱭᱟ ᱴᱮᱠᱥᱤ᱾ ᱱᱚᱨᱢᱟᱞ ᱴᱮᱠᱥᱤᱧ ᱦᱟᱛᱟᱣ ᱛᱟᱦᱮᱸᱫ ᱵᱤᱡᱤᱝ ᱨᱮ, ᱢᱟᱱᱮ 40, 50, ᱚᱱᱠᱟ 60, ᱚᱱᱠᱟ ᱭᱟᱱ ᱠᱚ ᱤᱫᱤ ᱛᱟᱦᱮᱸᱫ, ᱡᱟᱦᱟᱸ ᱫᱚ ᱮᱠᱪᱩᱭᱮᱞᱤ 600 ᱴᱟᱠᱟ ᱜᱟᱱ ᱦᱩᱭᱩᱜ ᱛᱟᱦᱮᱸᱫ᱾ ᱢᱮᱱᱠᱷᱟᱱ ᱱᱚᱰᱮ ᱫᱚ 9.5, ᱢᱟᱱᱮ 10.5, 10 ᱭᱟᱱ ᱦᱚᱸ ᱵᱟᱭ ᱦᱩᱭ ᱞᱮᱱᱟ, ᱡᱟᱦᱟᱸ ᱫᱚ ᱛᱤᱱᱟᱹᱜ ᱦᱩᱭᱩᱜᱼᱟ, 10 ᱭᱟᱱ ᱠᱷᱟᱱ ᱦᱩᱭᱩᱜᱼᱟ 120 ᱴᱟᱠᱟ᱾ ᱛᱚ 110 ᱴᱟᱠᱟ ᱛᱤᱧ ᱥᱮᱴᱮᱨ ᱮᱱᱟ᱾ ᱛᱚ ᱟᱹᱰᱤ ᱱᱟᱯᱟᱭ᱾ ᱟᱨ ᱛᱷᱚᱲᱟ ᱟᱨᱟᱣᱩᱱᱰ ᱤᱧ ᱫᱮᱠᱷᱟᱣ ᱟᱯᱮᱭᱟ, ᱤᱧ ᱡᱟᱦᱟᱸ ᱮᱨᱤᱭᱟ ᱨᱮ ᱦᱳᱴᱮᱞ ᱤᱧ ᱦᱟᱛᱟᱣ ᱟᱠᱟᱫ, ᱟᱹᱰᱤ ᱱᱟᱯᱟᱭ ᱮᱨᱤᱭᱟ ᱠᱟᱱᱟ, ᱢᱟᱨᱠᱮᱴ ᱛᱟᱞᱟ ᱨᱮᱜᱮ᱾ ᱟᱨ ᱥᱟᱢᱟᱝ ᱨᱮ ᱠᱤᱪᱷᱤ ᱱᱚᱝᱠᱟ ᱵᱷᱤᱭᱩ ᱢᱮᱱᱟᱜᱼᱟ, ᱯᱮ ᱧᱮᱞ ᱫᱟᱲᱮᱭᱟᱜ ᱠᱟᱱᱟ᱾ ᱱᱚᱣᱟ ᱠᱚᱨᱮ ᱨᱮᱥᱴᱩᱨᱮᱱᱴ ᱠᱚ ᱢᱮᱱᱟᱜᱼᱟ, ᱥᱟᱢᱟᱝ ᱨᱮ ᱱᱚᱝᱠᱟ ᱢᱤᱫᱴᱟᱝ ᱵᱨᱤᱡᱽ ᱢᱮᱱᱟᱜᱼᱟ, ᱟᱹᱰᱤ ᱪᱮᱦᱨᱟ, ᱪᱮᱫ ᱴᱩᱨᱤᱥᱴ ᱯᱞᱮᱥ ᱠᱟᱱᱟ, ᱪᱚᱴ ᱠᱷᱚᱱ ᱧᱮᱞ ᱫᱟᱲᱮᱭᱟᱜᱼᱟ ᱵᱚᱱ᱾ ᱟᱨ ᱱᱚᱛᱮ ᱧᱮᱞ ᱯᱮ, ᱵᱚᱥ ᱢᱮᱱᱟᱜᱼᱟ, ᱱᱚᱛᱮ ᱨᱮ ᱱᱚᱝᱠᱟ ᱢᱟᱨᱠᱮᱴ ᱢᱮᱱᱟᱜᱼᱟ᱾ ᱠᱷᱟᱹᱞᱤ ᱢᱤᱫᱴᱟᱝ ᱤᱱᱰᱤᱭᱟᱱ ᱨᱮᱥᱴᱩᱨᱮᱱᱴ ᱤᱧ ᱧᱟᱢ ᱞᱮᱠᱷᱟᱱ ᱜᱮ ᱦᱩᱭᱮᱱᱟ ᱛᱤᱧ, ᱤᱱᱰᱤᱭᱟᱱ ᱨᱮᱥᱴᱩᱨᱮᱱᱴ ᱤᱧ ᱯᱟᱸᱡᱟᱭᱟ ᱱᱟᱦᱟᱜ᱾ ᱟᱨ ᱵᱟᱝᱠᱷᱟᱱ ᱫᱷᱚᱨᱚ ᱦᱳᱴᱮᱞ ᱨᱮ ᱠᱤᱪᱮᱱ ᱠᱚ ᱛᱟᱦᱮᱸ ᱠᱚᱜᱼᱟ, ᱮᱱᱠᱷᱟᱱ ᱠᱤᱪᱮᱱ ᱠᱚᱨᱮ ᱫᱟᱠᱟ ᱠᱚ ᱱᱟᱦᱟᱜ ᱤᱧ ᱪᱚᱸᱫᱟᱭᱟ, ᱪᱮᱫᱟᱜ ᱥᱮ ᱚᱞᱢᱳᱥᱴ 4-5 ᱫᱤᱱ ᱱᱟᱦᱟᱜ ᱱᱚᱰᱮ ᱱᱟᱦᱟᱜ ᱤᱧ ᱛᱟᱦᱮᱱ ᱜᱮᱭᱟ ᱱᱟᱦᱟᱜ ᱱᱚᱣᱟ ᱥᱤᱭᱟᱱ ᱨᱮ᱾ ᱛᱚ ᱚᱱᱟᱜᱮ ᱱᱟᱦᱟᱜ ᱤᱧ ᱧᱮᱞᱮᱫᱼᱟ ᱦᱟᱯᱮ ᱦᱳᱴᱮᱞ ᱚᱠᱟᱨᱮ ᱛᱤᱧ ᱢᱮᱱᱟᱜᱼᱟ᱾ ᱢᱮᱱᱠᱷᱟᱱ ᱞᱳᱠᱮᱥᱚᱱ ᱟᱹᱰᱤ ᱵᱟᱹᱧ ᱠᱩᱥᱤᱭᱟᱫᱟ, ᱧᱮᱞ ᱯᱮ᱾ ᱪᱚᱞᱚ ᱵᱚᱱ ᱛᱚᱵᱮ ᱠᱷᱟᱱ ᱦᱳᱴᱮᱞ ᱵᱚᱱ ᱥᱮᱴᱮᱨ ᱞᱮᱱ ᱜᱮ, ᱛᱟᱨᱯᱚᱨᱮ ᱱᱟᱦᱟᱜ ᱤᱧ ᱞᱟᱹᱭ ᱟᱯᱮᱭᱟ ᱢᱟᱲᱟᱝ ᱥᱮᱫᱟᱜ ᱥᱴᱳᱨᱤ᱾ ᱠᱷᱟᱹᱞᱤ ᱵᱮᱠᱟᱨ ᱴᱮᱠᱥᱤᱧ ᱠᱚᱨᱟᱣ ᱠᱮᱜᱼᱟ, ᱪᱮᱫᱟᱜ ᱵᱟᱲᱟᱭᱟᱯᱮ? ᱤᱧᱟᱹᱜ ᱦᱳᱴᱮᱞ ᱫᱷᱚᱨᱮᱧ ᱞᱟᱹᱭ ᱟᱯᱮᱭᱟ᱾ ᱱᱚᱣᱟ ᱫᱚ ᱤᱧᱟᱹᱜ ᱦᱳᱴᱮᱞ ᱠᱟᱱᱟ, ᱟᱹᱰᱤ ᱪᱮᱦᱨᱟ ᱪᱟᱭᱱᱤᱡᱽ ᱴᱨᱟᱰᱤᱥᱚᱱᱟᱞ ᱚᱲᱟᱜ ᱞᱮᱠᱟ ᱠᱚ ᱵᱮᱱᱟᱣ ᱟᱠᱟᱫᱼᱟ᱾ ᱟᱨ ᱤᱧ ᱱᱚᱛᱮ ᱢᱟᱨᱠᱮᱴ ᱛᱟᱦᱮᱸ ᱞᱮᱱᱟ, ᱚᱱᱛᱮᱧ ᱩᱫᱩᱜ ᱟᱯᱮ ᱠᱟᱱ ᱛᱟᱦᱮᱸᱫ᱾ ᱟᱨ ᱨᱮᱞᱣᱮ ᱥᱴᱮᱥᱚᱱ ᱡᱟᱦᱟᱸ ᱴᱷᱮᱱᱤᱧ ᱚᱰᱚᱠ ᱞᱮᱱᱟ, ᱚᱱᱟ ᱫᱚ ᱱᱚᱣᱟ ᱨᱮᱭᱟᱜ ᱚᱯᱳᱡᱤᱴ ᱥᱟᱭᱤᱰ, ᱦᱟᱱᱟ ᱯᱟᱥᱴᱟ ᱞᱟᱹᱭ ᱟᱯᱮ ᱠᱟᱱ ᱛᱟᱦᱮᱸᱱᱤᱧ, ᱦᱟᱱᱟ ᱱᱚᱣᱟ ᱯᱟᱥᱴᱟ ᱨᱮ, ᱦᱟᱱᱟ ᱯᱟᱥᱴᱟ ᱨᱮᱦᱚᱸ ᱤᱭᱟᱹ ᱢᱮᱱᱟᱜᱼᱟ, ᱦᱟᱱᱟ ᱯᱟᱥᱴᱟ ᱨᱤᱧ ᱛᱟᱦᱮᱸ ᱞᱮᱱᱟ, ᱱᱚᱣᱟ ᱯᱟᱥᱴᱟᱧ ᱦᱮᱡ ᱮᱱᱟ᱾ ᱱᱚᱣᱟ ᱫᱚ B1 gate ᱠᱟᱱᱟ᱾ ᱛᱚ ᱦᱟᱱᱠᱟᱛᱮ ᱟᱹᱪᱩᱨ ᱠᱟᱛᱮ ᱟᱹᱜᱩ ᱠᱤᱫᱤᱧᱟ ᱱᱚᱸᱰᱮ ᱠᱷᱚᱱ, ᱮᱠᱪᱩᱭᱮᱞᱤ ᱴᱮᱠᱥᱤ ᱤᱫᱤ ᱠᱤᱫᱤᱧᱟ, ᱦᱟᱱᱠᱟᱛᱮ ᱟᱹᱪᱩᱨ ᱠᱟᱛᱮ ᱱᱚᱸᱰᱮ ᱟᱹᱜᱩ ᱦᱚᱴᱚ ᱠᱟᱫᱤᱧᱟ᱾ ᱛᱚ ᱦᱚᱨ ᱵᱟᱹᱧ ᱵᱟᱲᱟᱭ ᱛᱟᱦᱮᱸᱫ, ᱵᱟᱠᱷᱟᱱ ᱱᱚᱸᱰᱮ ᱰᱟᱭᱨᱮᱠᱴ ᱤᱧ ᱚᱰᱚᱠ ᱠᱚᱜᱼᱟ ᱥᱴᱮᱥᱚᱱ ᱥᱩᱨ ᱨᱮ᱾ ᱱᱚᱣᱟ ᱫᱚ ᱛᱤᱧ ᱦᱳᱴᱮᱞ᱾ ᱛᱚ ᱧᱮᱞ ᱫᱟᱲᱮᱭᱟᱜ ᱠᱟᱱᱟ ᱯᱮ, ᱪᱚᱞᱚ ᱵᱷᱤᱛᱨᱤ ᱛᱮᱵᱚᱱ ᱥᱮᱱ ᱞᱮᱱ ᱜᱮ᱾ ᱟᱨ ᱱᱚᱸᱰᱮ ᱮᱠᱪᱩᱭᱮᱞᱤ ᱚᱞᱢᱳᱥᱴ 7-Eleven, ᱢᱮᱠᱰᱳᱱᱟᱞᱰᱥ, ᱡᱚᱛᱚᱣᱟᱜ ᱡᱚᱢ ᱧᱩ ᱵᱟᱠᱷᱨᱟ ᱫᱚᱠᱟᱱ ᱠᱚ ᱢᱮᱱᱟᱜᱼᱟ᱾ ᱛᱚ ᱛᱟᱭᱚᱢ ᱛᱮ ᱱᱟᱦᱟᱜ ᱤᱧ ᱟᱥᱮᱱ ᱯᱮᱭᱟ ᱢᱟᱨᱠᱮᱴ ᱠᱚᱫᱚ᱾ ᱛᱚ ᱵᱷᱤᱛᱤᱨ ᱛᱮᱵᱚᱱ ᱥᱮᱱ ᱞᱮᱱ ᱜᱮ᱾ I have booking. 中间房是不是订的是？ What? Actually ᱱᱚᱣᱟ ᱫᱚ ᱞᱚᱵᱤ ᱮᱨᱤᱭᱟ ᱯᱮ ᱧᱮᱞᱮᱫ ᱛᱟᱦᱮᱸᱫ, ᱛᱟᱨᱯᱚᱨᱮ ᱱᱚᱣᱟ ᱫᱚ ᱧᱮᱞᱮᱫᱼᱟ ᱯᱮ ᱨᱩᱢ ᱨᱮᱭᱟᱜ ᱠᱤ, ᱢᱤᱫᱴᱟᱝ ᱠᱟᱨᱰ ᱵᱷᱤᱛᱤᱨ ᱨᱮᱠᱚ ᱮᱢ ᱟᱠᱟᱫ, ᱱᱚᱣᱟ ᱨᱮᱜᱮ ᱣᱟᱭᱯᱷᱟᱭ ᱡᱚᱛᱚᱣᱟᱜ ᱰᱤᱴᱮᱞᱥ ᱚᱞ ᱟᱠᱟᱱᱟ, ᱨᱩᱢ ᱱᱚᱢᱵᱚᱨ, ᱱᱚᱝᱠᱟ ᱢᱤᱫᱴᱟᱝ ᱠᱟᱨᱰ ᱠᱚ ᱢᱮᱱᱟᱜᱼᱟ᱾ ᱟᱨ ᱱᱚᱣᱟ ᱫᱚ ᱨᱩᱢ ᱱᱚᱢᱵᱚᱨ ᱠᱟᱱᱟ, ᱟᱨ ᱱᱚᱰᱮ ᱱᱚᱣᱟ ᱯᱨᱮᱥ ᱦᱩᱭᱩᱜᱼᱟ, ᱱᱚᱰᱮ ᱱᱚᱣᱟ ᱯᱨᱮᱥ ᱦᱩᱭᱩᱜᱼᱟ᱾ ᱛᱚ ᱱᱚᱝᱠᱟ ᱠᱤᱪᱷᱩ ᱨᱩᱢ ᱱᱚᱢᱵᱚᱨ ᱢᱮᱱᱟᱜᱼᱟ, ᱱᱚᱰᱮ ᱱᱚᱣᱟ ᱯᱨᱮᱥ ᱦᱩᱭᱩᱜᱼᱟ᱾ ᱠᱷᱩᱞᱟᱹᱣ ᱮᱱᱟ ᱛᱤᱧ ᱨᱩᱢ, ᱴᱟᱱ ᱴᱟᱲᱟᱝ᱾ ᱱᱚᱣᱟ ᱫᱚ ᱮᱠᱪᱩᱭᱮᱞᱤ ᱨᱩᱢ ᱠᱟᱱᱟ, ᱟᱹᱰᱤ ᱪᱚᱨᱚᱠᱟᱜ᱾ ᱟᱨ ᱱᱚᱝᱠᱟ ᱠᱤᱪᱷᱩ ᱛᱤᱧ ᱵᱮᱰ ᱢᱮᱱᱟᱜᱼᱟ, ᱟᱨ ᱱᱚᱝᱠᱟ ᱛᱟᱭᱚᱢ ᱨᱮ ᱯᱩᱨᱟᱹ ᱥᱤᱴᱤ ᱨᱮᱭᱟᱜ ᱟᱨᱴ ᱢᱤᱫᱴᱟᱝ ᱠᱚ ᱞᱟᱜᱟᱣ ᱟᱠᱟᱜᱼᱟ᱾ ᱟᱨ ᱱᱚᱛᱮ ᱨᱮ ᱠᱤᱪᱷᱩ ᱜᱟᱱ ᱴᱮᱞᱤᱯᱷᱳᱱ ᱟᱨ ᱤᱭᱟᱹ ᱠᱚᱠᱚ ᱫᱚᱦᱚ ᱟᱠᱟᱜᱼᱟ᱾ ᱟᱨ ᱱᱚᱰᱮ ᱪᱟᱨᱡᱤᱝ ᱥᱚᱠᱮᱴ ᱠᱚ ᱮᱠᱪᱩᱭᱮᱞᱤ ᱱᱚᱰᱮ ᱦᱳᱴᱮᱞ ᱨᱮᱜᱮ USB, ᱢᱟᱱᱮ ᱤᱱᱰᱤᱭᱟ ᱵᱟᱦᱨᱮ ᱠᱷᱚᱱ ᱡᱟᱦᱟᱸᱭ ᱠᱚ, ᱤᱱᱰᱤᱭᱟ ᱵᱟᱦᱨᱮ, ᱪᱟᱭᱱᱟ ᱵᱟᱦᱨᱮ ᱵᱟᱠᱷᱨᱟ ᱥᱚᱠᱮᱴ, ᱱᱚᱣᱟ ᱫᱚ ᱪᱟᱭᱱᱟ ᱵᱟᱠᱷᱨᱟ ᱥᱚᱠᱮᱴ, ᱟᱨ ᱱᱚᱣᱟ ᱫᱚ USB, ᱵᱟᱨᱭᱟ ᱠᱚ ᱮᱢ ᱟᱠᱟᱜᱼᱟ᱾ ᱟᱨ ᱞᱟᱭᱤᱴ ᱥᱩᱭᱤᱪ ᱦᱚᱸ ᱟᱹᱰᱤ ᱥᱢᱟᱨᱴ ᱛᱟᱹᱨᱤᱠᱟ ᱨᱮᱠᱚ ᱮᱢ ᱟᱠᱟᱜᱼᱟ, ᱥᱞᱤᱯᱤᱝ ᱢᱳᱰ ᱪᱮᱫ ᱠᱚᱪᱚ ᱱᱚᱰᱮ ᱢᱮᱱᱟᱜᱼᱟ, ᱱᱚᱣᱟ ᱱᱟᱦᱟᱜ ᱤᱧ ᱥᱮᱴᱟ ᱱᱟᱦᱟᱜ ᱱᱚᱰᱮ᱾ ᱛᱚ ᱱᱚᱰᱮ ᱴᱤᱥᱩ ᱯᱮᱯᱟᱨ ᱢᱤᱫᱴᱟᱝ ᱠᱚ ᱮᱢ ᱟᱠᱟᱜᱼᱟ, ᱟᱨ ᱱᱚᱝᱠᱟ ᱠᱤᱪᱷᱩ ᱵᱮᱰ ᱢᱮᱱᱟᱜᱼᱟ, ᱯᱮ ᱧᱮᱞ ᱫᱟᱲᱮᱭᱟᱜ ᱠᱟᱱᱟ᱾ ᱟᱨ ᱱᱚᱰᱮ ᱫᱚ ᱞᱩᱜᱽᱲᱤ ᱟᱠᱟ ᱵᱟᱠᱷᱨᱟ, ᱟᱨ ᱱᱚᱣᱟ ᱫᱚ ᱮᱠᱪᱩᱭᱮᱞᱤ ᱟᱹᱰᱤ ᱢᱟᱨᱟᱝ ᱴᱤᱵᱷᱤ ᱢᱤᱫᱴᱟᱝ ᱠᱚ ᱮᱢ ᱟᱠᱟᱜᱼᱟ, ᱵᱟᱭ ᱴᱷᱤᱠᱟᱹᱜ ᱠᱟᱱᱟ, ᱵᱟᱴ ᱟᱹᱰᱤ ᱢᱟᱨᱟᱝᱟ ᱥᱟᱭᱤᱡᱽ ᱨᱮ, ᱯᱟᱠᱷᱟᱯᱟᱠᱷᱤ 32, ᱛᱤᱱᱟᱹᱜ ᱤᱧᱪ ᱦᱩᱭᱩᱜᱼᱟ ᱵᱟᱹᱧ ᱞᱟᱹᱭ ᱫᱟᱲᱮᱭᱟᱜ ᱠᱟᱱᱟ, ᱩᱱᱟᱹᱜ ᱢᱟᱨᱟᱝᱟᱜ ᱴᱤᱵᱷᱤ᱾ ᱠᱚᱢᱯᱞᱤᱢᱮᱱᱴᱟᱨᱤ, ᱱᱚᱰᱮ ᱫᱟᱜ ᱞᱚᱞᱚ ᱠᱟᱛᱮ ᱱᱚᱣᱟ ᱫᱟᱜ ᱵᱳᱛᱚᱞ ᱵᱟᱨᱭᱟ ᱠᱚ ᱮᱢ ᱟᱠᱟᱫᱼᱟ, ᱫᱟᱜ ᱞᱚᱞᱚ ᱠᱟᱛᱮ ᱱᱚᱰᱮ ᱠᱚᱯᱷᱤ ᱪᱟ ᱡᱟᱦᱟᱱᱟᱜ ᱜᱮ ᱧᱩ ᱥᱟᱱᱟᱧᱟ ᱧᱩᱭᱟᱹᱧ᱾ ᱟᱨ ᱱᱚᱰᱮ ᱫᱩᱲᱩᱵ ᱠᱟᱛᱮ ᱱᱚᱣᱟ ᱪᱮᱭᱟᱨ ᱨᱮ ᱮᱰᱤᱴᱤᱝ ᱟᱹᱧ, ᱟᱨ ᱢᱤᱫᱴᱟᱝ ᱰᱟᱥᱴᱵᱤᱱ, ᱟᱨ ᱱᱚᱛᱮ ᱨᱮ ᱴᱚᱭᱞᱮᱴ ᱞᱟᱴᱨᱤᱱ ᱵᱟᱛᱷᱨᱩᱢ᱾ ᱱᱚᱣᱟ ᱫᱚ ᱤᱧᱟᱹᱜ ᱴᱚᱭᱞᱮᱴ ᱞᱟᱴᱨᱤᱱ ᱵᱟᱛᱷᱨᱩᱢ ᱠᱟᱱᱟ᱾ ᱛᱚ ᱱᱚᱝᱠᱟ ᱠᱤᱪᱷᱩ ᱢᱮᱱᱟᱜᱼᱟ᱾ ᱱᱚᱰᱮ ᱫᱚ ᱪᱮᱫ ᱵᱟᱠᱷᱨᱟ ᱱᱚᱣᱟ ᱜᱤᱞᱟᱹᱥ ᱠᱚ ᱮᱢ ᱟᱠᱟᱫ ᱵᱟᱹᱧ ᱵᱩᱡᱷᱟᱹᱣᱮᱫᱼᱟ᱾ ᱱᱚᱰᱮ ᱠᱤᱪᱷᱩ ᱜᱟᱱ ᱯᱨᱚᱰᱟᱠᱴ ᱠᱚ ᱮᱢ ᱟᱠᱟᱫ, ᱵᱨᱟᱥ ᱵᱟᱠᱷᱨᱟ, ᱞᱩᱛᱩᱨ ᱥᱟᱯᱷᱟ ᱵᱟᱠᱷᱨᱟ, ᱟᱨᱦᱚᱸ ᱟᱹᱰᱤᱜᱟᱱ ᱡᱤᱱᱤᱥ᱾ ᱛᱚ ᱱᱚᱰᱮ ᱯᱮ ᱧᱮᱞ ᱫᱟᱲᱮᱭᱟᱜ ᱠᱟᱱᱟ, ᱵᱨᱟᱥ, ᱱᱟᱹᱠᱤᱡ, ᱡᱚᱛᱚᱣᱟᱜ ᱠᱚ ᱮᱢ ᱟᱠᱟᱫ᱾ ᱟᱨ ᱱᱚᱰᱮ ᱢᱤᱫᱴᱟᱝ ᱣᱟᱥ ᱵᱮᱥᱤᱱ ᱢᱮᱱᱟᱜᱼᱟ, ᱱᱚᱰᱮ ᱢᱮᱫᱦᱟ ᱛᱤᱧ ᱧᱮᱞ ᱫᱟᱲᱮᱭᱟᱜᱼᱟ᱾ ᱟᱨ ᱴᱟᱣᱮᱞ ᱱᱟᱣᱟᱱᱟᱜ ᱠᱚ ᱮᱢ ᱟᱠᱟᱫᱼᱟ᱾ ᱛᱚ ᱱᱚᱝᱠᱟ ᱠᱤᱪᱷᱩ ᱢᱮᱱᱟᱜᱼᱟ, ᱯᱩᱨᱟᱹ ᱜᱞᱟᱥ ᱛᱮᱠᱚ ᱵᱮᱱᱟᱣ ᱟᱠᱟᱫᱼᱟ᱾ ᱛᱚ ᱴᱷᱤᱠ ᱜᱮᱭᱟ, ᱵᱮᱥ ᱜᱮᱭᱟ᱾ ᱟᱨ ᱱᱚᱰᱮ ᱫᱚ ᱮᱠᱪᱩᱭᱮᱞᱤ ᱜᱞᱟᱥ ᱤᱧ ᱢᱮᱱᱮᱫᱼᱟ, ᱱᱚᱰᱮ ᱫᱚ ᱛᱩᱯᱩᱱ ᱵᱟᱠᱷᱨᱟ ᱮᱨᱤᱭᱟ ᱢᱮᱱᱟᱜᱼᱟ, ᱱᱚᱣᱟ ᱫᱚ ᱛᱩᱯᱩ ᱫᱟᱲᱮᱭᱟᱜ ᱟᱹᱧ᱾ ᱱᱚᱰᱮ ᱥᱮᱢᱯᱩ, ᱥᱟᱵᱚᱱ ᱡᱚᱛᱚᱣᱟᱜ ᱱᱚᱰᱮ ᱠᱚ ᱮᱢ ᱟᱠᱟᱫᱼᱟ᱾ ᱮᱱᱠᱷᱟᱱ ᱞᱟᱭᱤᱴ ᱢᱤᱫᱴᱟᱝ ᱵᱚᱱᱫ ᱮᱱᱟ, ᱱᱚᱣᱟᱧ ᱚᱛᱟᱭᱟ, ᱵᱨᱟᱭᱤᱴ ᱮᱱᱟ᱾ ᱧᱮᱞᱮᱫᱼᱟ ᱯᱮ ᱤᱧᱟᱹᱜ ᱛᱤᱨᱮ ᱞᱟᱭᱤᱴ ᱧᱩᱨᱩᱜ ᱠᱟᱱᱟ, ᱛᱚ ᱱᱚᱰᱮ ᱢᱮᱱᱟᱜᱼᱟ᱾ ᱟᱨ ᱱᱚᱣᱟ ᱥᱩᱭᱤᱪ ᱫᱷᱚᱨᱚᱧ ᱚᱛᱟᱭᱟ, ᱱᱚᱰᱮ ᱯᱮ ᱧᱮᱞ ᱫᱟᱲᱮᱭᱟᱜ ᱠᱟᱱᱟ᱾ ᱟᱨ ᱱᱚᱣᱟ ᱥᱩᱭᱤᱪ ᱫᱷᱚᱨᱚᱧ ᱚᱛᱟᱭᱟ, ᱱᱚᱣᱟ ᱥᱩᱭᱤᱪ ᱤᱧ ᱚᱛᱟ ᱠᱮᱜᱼᱟ, ᱛᱚ ᱥᱚᱸᱜᱮ ᱥᱚᱝ ᱱᱚᱣᱟ ᱟᱡ ᱟᱡ ᱛᱮᱜᱮ ᱵᱚᱱᱫᱚᱜᱼᱟ᱾ ᱱᱚᱣᱟ ᱯᱚᱨᱫᱟ ᱛᱤᱧ ᱧᱮᱞ ᱯᱮ, ᱧᱮᱞ ᱠᱮᱜᱼᱟ ᱯᱮ, ᱟᱡ ᱟᱡ ᱛᱮ ᱵᱚᱱᱫ ᱮᱱᱟ᱾ ᱡᱩᱫᱤ ᱠᱷᱩᱞᱟᱹ ᱥᱟᱱᱟᱧᱟ, ᱮᱠᱪᱩᱭᱮᱞ ᱨᱮ ᱱᱚᱣᱟ ᱠᱷᱩᱞᱟᱹ ᱥᱟᱱᱟᱧᱟ, ᱮᱱᱠᱷᱟᱱ ᱱᱚᱣᱟ ᱥᱩᱭᱤᱪ ᱤᱧ ᱚᱛᱟᱭᱟ, ᱠᱷᱩᱞᱟᱹᱭᱮᱱᱟ᱾ ᱧᱮᱞ ᱯᱮ, ᱟᱡ ᱟᱡ ᱛᱮ ᱠᱷᱩᱞᱟᱹᱭᱮᱱᱟ᱾ ᱯᱩᱨᱟᱹ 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 ᱤᱭᱩᱱᱤᱠ ᱨᱩᱢ ᱠᱟᱱᱟ᱾ ᱟᱨ ᱧᱮᱞ ᱯᱮ, ᱱᱚᱰᱮ ᱠᱷᱚᱱ ᱜᱮ ᱥᱩᱭᱤᱪ ᱤᱧ ᱚᱛᱟᱭᱟ, ᱡᱚᱛᱚ ᱞᱟᱭᱤᱴ ᱵᱚᱱᱫᱚᱜᱼᱟ᱾ ᱯᱮ, ᱚᱱᱟ ᱛᱟᱭᱚᱢ ᱥᱮᱫ ᱚᱠᱟ ᱞᱟᱭᱤᱴ ᱪᱚ ᱡᱩᱞ ᱮᱱᱟ, ᱚᱠᱟ ᱪᱚ ᱵᱚᱱᱫᱚᱜ ᱠᱟᱱᱟ, ᱵᱟᱹᱧ ᱴᱷᱤᱠᱟᱹᱭᱮᱫᱼᱟ᱾ ᱧᱮᱞ ᱯᱮ, ᱡᱚᱛᱚ ᱵᱚᱱᱫ ᱮᱱᱟ᱾ ᱟᱨ ᱡᱚᱛᱚ ᱡᱩᱞ ᱥᱟᱱᱟᱧ ᱠᱷᱟᱱ ᱡᱚᱛᱚ ᱡᱩᱞ ᱮᱱᱟ᱾ ᱟᱨ ᱱᱚᱰᱮ ᱯᱩᱨᱟᱹ ᱟᱹᱰᱤ ᱤᱱᱴᱟᱨᱮᱥᱴᱤᱝ ᱨᱩᱢ ᱢᱮᱱᱟᱜᱼᱟ᱾ ᱤᱧᱟᱹᱜ ᱨᱩᱢ ᱨᱮᱭᱟᱜ ᱡᱚᱛᱚ ᱠᱷᱚᱱ ᱤᱱᱴᱟᱨᱮᱥᱴᱤᱝ ᱡᱤᱱᱤᱥ, ᱱᱚᱰᱮ ᱢᱤᱫᱴᱟᱝ ᱥᱩᱭᱤᱪ ᱯᱮ ᱧᱮᱞ ᱧᱟᱢ ᱫᱟᱲᱮᱭᱟᱜ ᱠᱟᱱᱟ, ᱯᱟᱣᱟᱨ ᱚᱱ ᱨᱮᱭᱟᱜ, ᱢᱳᱵᱟᱭᱤᱞ ᱨᱮ ᱡᱟᱦᱟᱸ ᱞᱮᱠᱟ ᱛᱟᱦᱮᱱᱟ᱾ ᱱᱚᱣᱟ ᱫᱷᱚᱨᱚᱧ ᱚᱛᱟᱭᱟ, ᱪᱮᱫ ᱪᱤᱠᱟᱹᱜᱼᱟ ᱵᱟᱲᱟᱭᱟ ᱯᱮ? ᱧᱮᱞ ᱯᱮ, ᱞᱟᱭᱤᱴ ᱯᱩᱨᱟᱹ ᱡᱩᱞ ᱮᱱᱟ ᱱᱚᱣᱟ ᱜᱞᱟᱥ ᱨᱮᱭᱟᱜ᱾ ᱟᱨ ᱱᱚᱰᱮ ᱴᱤᱠᱴᱚᱠ ᱦᱚᱸᱧ ᱵᱮᱱᱟᱣ ᱫᱟᱲᱮᱭᱟᱜᱼᱟ, ᱵᱟᱴ ᱱᱚᱣᱟ ᱫᱚ ᱤᱧᱟᱹᱜ ᱵᱟᱛᱷᱨᱩᱢ ᱠᱟᱱᱟ᱾ ᱯᱩᱨᱟᱹ ᱟᱹᱰᱤ ᱤᱱᱴᱟᱨᱮᱥᱴᱤᱝ ᱤᱱᱴᱟᱨᱮᱥᱴᱤᱝ ᱡᱤᱱᱤᱥ ᱱᱚᱰᱮ ᱢᱮᱱᱟᱜᱼᱟ᱾ ᱤᱧ ᱫᱚ ᱱᱚᱣᱟ ᱠᱚᱫᱚ ᱡᱚᱛᱚ ᱪᱟᱭᱱᱟ ᱨᱮ ᱦᱮᱡ ᱠᱟᱛᱮ ᱧᱮᱞᱟ, ᱤᱱᱰᱤᱭᱟ ᱨᱮ ᱩᱱᱟᱹᱜ ᱰᱷᱮᱨ ᱦᱳᱴᱮᱞ ᱨᱤᱧ ᱛᱟᱦᱮᱸ ᱠᱟᱱᱟ, ᱵᱟᱹᱧ ᱧᱮᱞ ᱟᱠᱟᱫᱼᱟ᱾ ᱳ, ᱜᱟᱡᱚᱵ ᱦᱮ ᱵᱷᱟᱭ, ᱜᱟᱡᱚᱵ᱾ ᱮᱠᱪᱩᱭᱮᱞᱤ ᱨᱩᱢ ᱢᱟ ᱟᱹᱰᱤ ᱤᱱᱴᱟᱨᱮᱥᱴᱤᱝ ᱜᱮᱭᱟ᱾ ᱟᱯᱮ ᱢᱤᱫᱴᱟᱝ ᱠᱚᱥᱪᱮᱱ, ᱱᱚᱣᱟ ᱨᱩᱢ ᱵᱟᱠᱷᱨᱟ ᱪᱟᱭᱱᱟ ᱵᱷᱤᱛᱟᱹᱨ ᱨᱮ ᱛᱤᱱᱟᱹᱜ ᱴᱟᱠᱟᱧ ᱮᱢᱮᱜᱼᱟ, ᱱᱤᱦᱟᱹᱛ ᱠᱚᱢᱮᱱᱴ ᱠᱟᱛᱮ ᱞᱟᱹᱭ ᱯᱮ᱾ ᱪᱮᱫᱟᱜ ᱥᱮ ᱢᱤᱫᱴᱟᱝ 2 ᱥᱴᱟᱨ ᱦᱳᱴᱮᱞ ᱞᱮᱠᱟ ᱵᱩᱡᱷᱟᱹᱜ ᱠᱟᱱᱟ᱾ ᱛᱚ ᱱᱤᱦᱟᱹᱛ ᱠᱚᱢᱮᱱᱴ ᱠᱟᱛᱮ ᱞᱟᱹᱭᱟᱹᱧ ᱯᱮ ᱱᱟᱦᱟᱜ, ᱱᱚᱣᱟ ᱦᱳᱴᱮᱞ ᱫᱷᱚᱨᱚ ᱤᱱᱰᱤᱭᱟ ᱨᱮ ᱟᱯᱮ ᱯᱮ ᱦᱟᱛᱟᱣ ᱠᱮᱭᱟ, ᱮᱴᱞᱤᱥᱴ ᱛᱤᱱᱟᱹᱜ ᱴᱟᱠᱟ ᱯᱟᱲᱟᱜᱼᱟ? ᱢᱮᱱᱠᱷᱟᱱ ᱪᱟᱭᱱᱟ ᱨᱮᱫᱚ ᱱᱟᱦᱟᱜ ᱛᱤᱱᱟᱹᱜ ᱴᱟᱠᱟᱧ ᱮᱢᱮᱜᱼᱟ ᱚᱱᱟ ᱫᱚ ᱵᱟᱹᱧ ᱞᱟᱹᱭᱟ, ᱵᱟᱴ ᱟᱹᱰᱤ ᱠᱚᱢ ᱜᱮᱭᱟ᱾ ᱵᱟᱴ ᱤᱱᱰᱤᱭᱟ ᱨᱮᱫᱚ ᱤᱧᱟᱹᱜ ᱦᱤᱥᱟᱹᱵ ᱛᱮ 3000 ᱢᱤᱱᱤᱢᱟᱢ, 2500 ᱴᱟᱠᱟ ᱢᱤᱱᱤᱢᱟᱢ ᱯᱟᱲᱟᱣ ᱠᱚᱜᱼᱟ, 2.5 ᱠᱷᱚᱱ 3000 ᱴᱟᱠᱟ᱾ ᱢᱮᱱᱠᱷᱟᱱ ᱱᱚᱰᱮ ᱛᱤᱱᱟᱹᱜ ᱴᱟᱠᱟ ᱯᱟᱲᱟᱣ ᱠᱚᱜᱼᱟ ᱚᱱᱟ ᱠᱚᱢᱮᱱᱴ ᱠᱟᱛᱮ ᱞᱟᱹᱭ ᱯᱮ᱾ ᱟᱹᱰᱤ ᱥᱢᱟᱨᱴ ᱛᱟᱹᱨᱤᱠᱟ ᱛᱮ ᱚᱱᱟ ᱥᱩᱭᱤᱪ ᱠᱚᱠᱚ ᱵᱮᱱᱟᱣ ᱟᱠᱟᱫᱟ, ᱟᱹᱰᱤ ᱤᱱᱴᱟᱨᱮᱥᱴᱤᱝ ᱜᱮᱭᱟ᱾ ᱛᱚ ᱱᱚᱣᱟ ᱵᱷᱤᱰᱤᱭᱳ ᱵᱟᱠᱷᱨᱟ ᱫᱚ ᱟᱹᱰᱤ, ᱵᱩᱞᱮᱴ ᱴᱨᱮᱱ ᱦᱚᱸ ᱟᱹᱰᱤ ᱥᱢᱟᱨᱴ ᱛᱟᱦᱮᱸ ᱞᱮᱱᱟ, ᱨᱩᱢ ᱦᱚᱸ ᱟᱹᱰᱤ ᱱᱟᱯᱟᱭ ᱤᱧ ᱧᱟᱢ ᱟᱠᱟᱫᱼᱟ᱾ ᱛᱚ ᱱᱚᱣᱟ ᱵᱷᱤᱰᱤᱭᱳ ᱱᱤᱛᱚᱝ ᱢᱩᱪᱟᱹᱫ ᱠᱟᱛᱮ ᱤᱧ ᱥᱮᱱᱚᱜᱼᱟ ᱱᱟᱦᱟᱜ ᱫᱟᱠᱟ ᱡᱚᱢ ᱤᱱᱰᱤᱭᱟᱱ ᱨᱮᱥᱴᱩᱨᱮᱱᱴ, ᱟᱨ ᱜᱟᱯᱟ ᱠᱷᱚᱱ ᱦᱟᱸᱜ ᱟᱨᱦᱚᱸ ᱥᱮᱦᱟᱱ ᱥᱚᱦᱚᱨ ᱵᱚᱱ ᱫᱟᱬᱟᱱ, ᱵᱟᱡᱟᱨ ᱵᱚᱱ ᱫᱟᱬᱟᱱ ᱵᱚᱱ ᱮᱦᱚᱵᱟ᱾ ᱛᱚ ᱱᱚᱣᱟ ᱵᱷᱤᱰᱤᱭᱳ ᱵᱟᱠᱷᱨᱟ ᱫᱚ ᱱᱤᱱᱟᱹᱜ ᱜᱮ᱾ ᱱᱚᱣᱟ ᱵᱷᱤᱰᱤᱭᱳ ᱱᱚᱰᱮᱧ ᱮᱱᱰ ᱮᱜᱼᱟ᱾ ᱵᱷᱤᱰᱤᱭᱳ ᱫᱷᱚᱨᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱡᱟᱦᱟᱸ ᱞᱮᱠᱟ ᱪᱮᱫ ᱞᱮᱠᱟ ᱯᱮ ᱵᱩᱡᱷᱟᱹᱣᱮᱫᱼᱟ? ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱟᱨ ᱴᱤᱵᱷᱤ ᱟᱡ ᱟᱡ ᱛᱮ ᱪᱮᱫ ᱞᱮᱠᱟ ᱨᱮᱪᱚ ᱪᱟᱹᱞᱩᱭᱮᱱᱟ, ᱧᱮᱞ ᱞᱮᱜᱤᱧ ᱪᱮᱫ ᱣᱮᱞᱠᱚᱢ ᱠᱚᱭ ᱚᱞ ᱟᱠᱟᱫ ᱤᱧ ᱧᱩᱛᱩᱢ ᱛᱮ, ᱵᱟᱹᱧ ᱵᱟᱲᱟᱭᱟ᱾ ᱛᱚ ᱥᱮᱱ ᱞᱮᱱ ᱜᱤᱧ᱾ ᱛᱚ ᱥᱮᱭᱟᱨ ᱯᱮ ᱵᱷᱤᱰᱤᱭᱳ ᱟᱹᱰᱤ ᱯᱚ, ᱟᱨ ᱞᱟᱭᱤᱠ ᱯᱮ, ᱠᱚᱢᱮᱱᱴ ᱯᱮ᱾ ᱢᱟ ᱛᱚᱵᱮ ᱠᱷᱟᱱ ᱡᱚᱦᱟᱨ ᱜᱮ, ᱦᱤᱨᱞᱟᱹ ᱢᱟᱨᱟᱝ ᱵᱩᱨᱩ᱾